এখন আমরা প্রধান অতিথি সারি ধরম মান্ডি গমকে কিছু বলার জন্যে অনুরোধ করছি। ᱥᱟᱱᱟᱢ ᱠᱚ, ᱪᱟᱞᱟᱜ ᱠᱟᱱᱟ ᱥᱮ? ᱥᱟᱱᱟᱢ ᱠᱚᱜᱮ ᱡᱚᱦᱟᱨ᱾ ᱡᱟᱦᱟᱸᱭ ᱦᱮᱡ ᱥᱮᱴᱮᱨ ᱟᱠᱟᱱ ᱱᱚᱰᱮ ᱟᱸᱡᱚᱢ ᱠᱚ, ᱟᱸᱡᱚᱢᱤᱭᱟᱹ ᱠᱚ, ᱟᱨ ᱱᱚᱣᱟ ᱫᱩᱯᱩᱲᱩᱵ ᱨᱮ ᱥᱮᱴᱮᱨ ᱟᱠᱟᱱ ᱢᱟᱨᱟᱝ ᱯᱮᱲᱟ ᱞᱮᱠᱟᱛᱮ ᱠᱷᱮᱨᱣᱟᱞ ᱥᱚᱨᱮᱱ ᱜᱚᱢᱠᱮ, ᱚᱱᱟ ᱛᱟᱭᱱᱚᱢ ᱥᱮᱴᱮᱨ ᱟᱠᱟᱱ ᱥᱟᱢᱪᱚᱨᱚᱱ ᱦᱮᱢᱵᱨᱚᱢ ᱜᱚᱢᱠᱮ, ᱱᱤᱨᱚᱧᱡᱚᱱ ᱠᱤᱥᱠᱩ ᱜᱚᱢᱠᱮ, ᱥᱚᱪᱤᱱ ᱢᱟᱱᱰᱤ, ᱰᱚᱠᱴᱚᱨ ᱥᱚᱪᱤᱱ ᱢᱟᱱᱰᱤ ᱜᱚᱢᱠᱮ, ᱱᱤᱨᱚᱧᱡᱚᱱ ᱦᱟᱸᱥᱫᱟ ᱜᱚᱢᱠᱮ, ᱟᱨᱦᱚᱸ ᱟᱭᱢᱟ ᱜᱩᱱᱤᱡᱚᱱ ᱠᱚ ᱡᱟᱦᱟᱸᱭ ᱱᱚᱰᱮ ᱠᱚ ᱦᱮᱡ ᱥᱮᱴᱮᱨ ᱟᱠᱟᱱ, ᱥᱟᱱᱟᱢ ᱠᱚᱜᱮ ᱤᱧᱟᱹᱜ ᱯᱟᱦᱴᱟ ᱠᱷᱚᱱ ᱥᱟᱨᱦᱟᱣ ᱪᱟᱞ ᱠᱟᱛᱮ ᱛᱮᱦᱮᱧᱟᱜ ᱠᱟᱛᱷᱟ ᱢᱤᱫ ᱵᱟᱨ ᱠᱟᱛᱷᱟ ᱜᱟᱞᱢᱟᱨᱟᱣ ᱞᱟᱹᱜᱤᱫ ᱛᱮ ᱱᱚᱰᱮ ᱫᱟᱣ ᱧᱟᱢ ᱟᱠᱟᱱᱟ᱾ ᱚᱱᱟ ᱥᱟᱶᱛᱮ ᱢᱤᱫᱴᱟᱝ ᱱᱚᱣᱟ ᱟᱠᱷᱲᱟ ᱡᱟᱦᱟᱸᱭ ᱛᱮᱦᱮᱧᱮ ᱛᱮᱭᱟᱨ ᱟᱠᱟᱫ, ᱱᱚᱣᱟ ᱟᱠᱷᱲᱟ ᱨᱮᱱ ᱡᱟᱦᱟᱸᱭ ᱜᱚᱢᱠᱮ, ᱩᱱᱤ ᱵᱟᱝ ᱧᱩᱢ ᱞᱮᱠᱷᱟᱱ ᱱᱚᱣᱟ ᱨᱚᱲ ᱫᱚ ᱠᱟᱹᱡ ᱠᱷᱟᱴᱚᱜᱼᱟ ᱢᱮᱱᱛᱮᱧ ᱢᱚᱱᱮᱭᱟ᱾ ᱡᱟᱦᱟᱸᱭ ᱫᱚ ᱠᱟᱞᱤᱨᱟᱢ ᱢᱟᱱᱰᱤ, ᱠᱟᱞᱤᱨᱟᱢ ᱢᱟᱱᱰᱤ ᱜᱚᱢᱠᱮ, ᱚᱱᱟ ᱥᱟᱶᱛᱮ ᱟᱡ ᱨᱮᱱ ᱡᱟᱦᱟᱸᱭ ᱠᱚ ᱢᱮᱱᱟᱜ ᱠᱚᱣᱟ ᱱᱚᱣᱟ ᱟᱠᱷᱲᱟ ᱪᱟᱞᱟᱣ ᱞᱟᱹᱜᱤᱫ ᱛᱮ, ᱪᱚᱱᱫᱨᱚ ᱢᱳᱦᱚᱱ ᱢᱟᱱᱰᱤ, ᱟᱨ ᱚᱱᱟ ᱥᱟᱶᱛᱮ ᱪᱟᱛᱩᱨ ᱢᱟᱱᱰᱤ, ᱱᱩᱠᱩ ᱠᱚ ᱥᱟᱱᱟᱢ ᱠᱚ ᱥᱟᱨᱦᱟᱣ ᱪᱟᱞ ᱠᱟᱛᱮ ᱜᱮ ᱛᱮᱦᱮᱧᱟᱜ ᱠᱟᱛᱷᱟ ᱱᱚᱰᱮᱧ ᱮᱛᱚᱦᱚᱵᱟ᱾ ᱛᱚᱵᱮ ᱢᱮᱱᱠᱷᱟᱱ ᱱᱚᱣᱟ ᱫᱚ ᱢᱤᱫᱴᱟᱝ ᱤᱱᱚᱜᱩᱨᱮᱥᱚᱱ ᱥᱮᱥᱚᱱ ᱠᱟᱱᱟ, ᱛᱚ ᱱᱚᱰᱮ ᱫᱚ ᱟᱹᱰᱤ ᱟᱭᱢᱟ ᱠᱟᱛᱷᱟ ᱞᱟᱹᱭ ᱫᱚ ᱱᱟᱜ ᱠᱷᱟᱱ ᱵᱟᱝ ᱥᱟᱡᱟᱜᱼᱟ, ᱱᱚᱝᱠᱟᱧ ᱢᱚᱱᱮᱭᱟ᱾ ᱪᱮᱫᱟᱜ ᱵᱟᱝᱢᱟ ᱱᱚᱰᱮ ᱫᱚ ᱟᱢᱫᱟ ᱜᱩᱱᱤᱡᱚᱱ ᱥᱮ ᱥᱮᱬᱟ ᱥᱮᱬᱟ ᱦᱚᱲ ᱠᱚ ᱫᱩᱲᱩᱵ ᱟᱠᱟᱱᱟ, ᱱᱩᱠᱩ ᱦᱚᱸ ᱟᱹᱰᱤ ᱟᱭᱢᱟ ᱫᱷᱳᱨᱡᱚ ᱥᱟᱦᱟᱣ ᱠᱟᱛᱮ ᱱᱟᱦᱟᱜ ᱵᱟᱝ ᱠᱚ ᱛᱟᱦᱮᱸ ᱫᱟᱲᱮᱭᱟᱜᱼᱟ᱾ ᱞᱟᱹᱭ ᱛᱮᱱᱟᱜ ᱢᱟ ᱟᱢᱫᱟ ᱛᱟᱦᱮᱱᱟ, ᱢᱮᱱᱠᱷᱟᱱ ᱚᱱᱠᱟ ᱫᱚ ᱱᱤᱭᱚᱢ ᱫᱚ ᱵᱟᱝ ᱠᱟᱱᱟ᱾ ᱛᱚ ᱚᱱᱟ ᱞᱟᱹᱜᱤᱫ ᱡᱩᱫᱤ ᱜᱟᱞᱢᱟᱨᱟᱣ ᱦᱩᱭᱩᱜ ᱠᱷᱟᱱ, ᱟᱹᱰᱤ ᱟᱭᱢᱟ ᱮᱱᱮᱡ ᱥᱮᱨᱮᱧ ᱠᱚᱨᱮᱱᱟᱜ ᱤᱭᱟᱹ ᱠᱚ ᱛᱟᱦᱮᱱᱟ, ᱛᱟᱦᱚᱞᱮ ᱠᱷᱟᱱ ᱚᱱᱟ ᱫᱚ ᱟᱞᱟᱫᱟ ᱥᱮᱥᱚᱱ ᱢᱤᱫᱴᱟᱝ ᱛᱮᱭᱟᱨ ᱠᱟᱛᱮ ᱜᱮ ᱜᱟᱞᱢᱟᱨᱟᱣ ᱞᱮᱠᱷᱟᱱ ᱟᱹᱰᱤ ᱱᱟᱯᱟᱭᱟ᱾ ᱡᱟᱦᱟᱸ ᱠᱚ ᱚᱱᱟ ᱨᱮᱱᱟᱜ ᱛᱚᱡᱽᱵᱤᱡᱽ ᱠᱚ ᱜᱤᱫᱽᱨᱟᱹ ᱠᱚᱠᱚ ᱟᱸᱡᱚᱢᱟ ᱟᱨ ᱟᱵᱚ ᱦᱚᱸᱵᱚᱱ ᱥᱮᱬᱟᱭᱟ ᱥᱮ ᱮᱢᱟᱱ ᱵᱮᱯᱟᱨ ᱛᱟᱦᱮᱱᱟ᱾ ᱛᱚ ᱛᱮᱦᱮᱧ ᱱᱚᱣᱟ ᱟᱠᱷᱲᱟ, ᱟᱠᱷᱲᱟ ᱜᱤᱧ ᱞᱟᱹᱭᱟ ᱱᱚᱰᱮ, ᱟᱠᱷᱲᱟ ᱢᱟᱱᱮ ᱮᱠᱟᱰᱮᱢᱤ ᱟᱠᱷᱲᱟ ᱡᱟᱦᱟᱸ ᱛᱮᱭᱟᱨᱮᱱ ᱫᱚ, ᱱᱚᱝᱠᱟ ᱫᱚ ᱱᱚᱣᱟ ᱟᱠᱷᱲᱟ ᱠᱚᱨᱮ ᱫᱚ ᱵᱟᱹᱧ ᱦᱮᱡ ᱥᱮᱴᱮᱨ ᱟᱠᱟᱱᱟ ᱟᱨ ᱱᱚᱝᱠᱟᱱ ᱟᱠᱷᱲᱟ ᱫᱚ ᱟᱹᱰᱤ ᱥᱚᱠᱛᱚ ᱦᱚᱸ ᱵᱟᱹᱧ ᱧᱟᱢ ᱟᱠᱟᱫᱟ, ᱡᱟᱦᱟᱸ ᱫᱚ ᱛᱮᱦᱮᱧ ᱤᱧ ᱡᱷᱟᱲᱜᱨᱟᱢ ᱪᱮᱛᱟᱱ ᱨᱮᱧ ᱦᱮᱡ ᱥᱮᱴᱮᱨᱮᱱᱟ ᱥᱮᱧ ᱧᱮᱞ ᱮᱫᱟ᱾ ᱱᱚᱣᱟ ᱧᱮᱞ ᱠᱟᱛᱮ ᱟᱹᱰᱤ ᱡᱳᱨ ᱜᱤᱧ ᱨᱟᱹᱥᱠᱟᱹᱜ ᱠᱟᱱᱟ᱾ ᱟᱨ ᱡᱟᱦᱟᱸ ᱠᱚᱣᱟᱜ ᱩᱫᱽᱫᱳᱜᱽ ᱛᱮ ᱱᱚᱣᱟ ᱠᱚ ᱠᱟᱹᱢᱤ ᱦᱩᱭᱩᱜ ᱠᱟᱱᱟ, ᱩᱱᱠᱩ ᱠᱚᱦᱚᱸ ᱟᱹᱰᱤ ᱤᱧᱟᱹᱜ ᱯᱟᱦᱴᱟ ᱠᱷᱚᱱ ᱥᱟᱨᱦᱟᱣ ᱤᱧ ᱪᱟᱞ ᱟᱠᱚᱣᱟ᱾ ᱪᱮᱫᱟᱜ ᱵᱟᱝᱢᱟ ᱟᱵᱚᱱᱟᱜ ᱱᱚᱜᱼᱚᱭ ᱡᱮ ᱱᱩᱱ ᱢᱟᱨᱟᱝ ᱥᱮᱫᱟᱭ ᱠᱷᱚᱱ, ᱡᱚᱱᱚᱢ ᱠᱷᱚᱱ ᱜᱩᱡᱩᱜ ᱫᱷᱟᱹᱵᱤᱡ ᱡᱟᱦᱟᱸ ᱥᱚᱝᱥᱠᱨᱤᱛᱤ ᱪᱮᱛᱟᱱ ᱨᱮ ᱟᱵᱚ ᱛᱤᱸᱜᱩ ᱢᱮᱱᱟᱜ ᱵᱚᱱᱟ, ᱱᱚᱣᱟ ᱡᱮ ᱟᱫᱚᱜ ᱠᱟᱱᱟ, ᱛᱮᱦᱮᱧ ᱞᱟᱹᱭ ᱠᱮᱫᱟᱭ ᱪᱚᱱᱫᱨᱚ ᱢᱳᱦᱚᱱ ᱵᱟᱹᱵᱩᱣᱟᱜ ᱢᱚᱪᱟ ᱠᱷᱚᱱ ᱦᱚᱧ ᱟᱸᱡᱚᱢ ᱠᱮᱫᱟ ᱡᱮ ᱱᱚᱣᱟ ᱫᱚ ᱟᱹᱰᱤ ᱜᱮ ᱟᱵᱚᱱ ᱠᱷᱟᱸᱜᱚᱴ ᱨᱮᱵᱚᱱ ᱦᱮᱡ ᱥᱮᱴᱮᱨ ᱟᱠᱟᱱᱟ, ᱡᱟᱦᱟᱸ ᱫᱚ ᱛᱮᱦᱮᱧ ᱟᱵᱚᱱ ᱠᱷᱟᱸᱜᱚᱲ ᱨᱮᱫᱚ ᱪᱮᱫᱟᱜ? ᱟᱵᱚ ᱜᱮ ᱠᱤᱱᱛᱩ ᱵᱟᱵᱚᱱ ᱠᱟᱞᱪᱟᱨ ᱵᱷᱤᱛᱤᱨ ᱨᱮ ᱵᱟᱵᱚᱱ ᱦᱮᱡ ᱥᱮᱴᱮᱨ ᱫᱟᱲᱮᱭᱟᱜ ᱠᱟᱱᱟ᱾ ᱤᱧ ᱧᱮᱞ ᱟᱠᱟᱫᱟᱹᱧ ᱡᱮ ᱟᱛᱳ ᱚᱲᱟᱜ ᱫᱤᱥᱚᱢ ᱯᱟᱲᱟ ᱨᱮ ᱡᱟᱦᱟᱸ ᱠᱚ ᱨᱤᱲᱤᱢ ᱨᱤᱲᱤᱢ ᱥᱟᱰᱮ ᱠᱟᱱ ᱛᱟᱦᱮᱸᱫ ᱴᱟᱢᱟᱠ ᱛᱩᱢᱫᱟᱜ, ᱡᱟᱦᱟᱸ ᱠᱚ ᱡᱟᱭᱜᱟ ᱨᱮ, ᱠᱤᱱᱛᱩ ᱛᱮᱦᱮᱧ ᱫᱚ ᱚᱱᱟ ᱟᱸᱴ ᱡᱤᱱᱤᱥ ᱠᱚᱫᱚ ᱡᱷᱚᱛᱚ ᱟᱵᱚᱱ ᱵᱟᱹᱭ ᱵᱟᱹᱭ ᱛᱮ ᱟᱵᱚᱱᱟᱜ ᱟᱛᱳ ᱫᱤᱥᱚᱢ ᱯᱟᱲᱟ ᱠᱷᱚᱱ ᱢᱟᱱᱮ ᱰᱤᱞᱤᱴᱚᱜ ᱠᱟᱱ ᱞᱮᱠᱟᱧ ᱵᱩᱡᱷᱟᱹᱣ ᱮᱫᱟ ᱱᱟᱝ, ᱚᱱᱟ ᱠᱚ ᱡᱤᱱᱤᱥ ᱵᱟᱹᱱᱩᱜ ᱟᱱᱟᱝ ᱛᱮᱦᱮᱧ ᱫᱷᱟᱹᱨᱤᱡ᱾ ᱛᱚ ᱦᱚᱸᱜᱼᱚᱭ ᱡᱮ ᱵᱟᱹᱱᱩᱜ ᱨᱮᱱᱟᱜ ᱡᱟᱭᱜᱟ ᱠᱷᱚᱱ ᱟᱵᱚᱱᱟᱜ ᱦᱤᱡᱩᱜ ᱠᱟᱱᱟ ᱪᱮᱫ ᱠᱷᱟᱹᱛᱤᱨ? ᱡᱮᱛᱚ ᱚᱞᱚᱜ ᱯᱟᱲᱦᱟᱣ ᱵᱚᱱ ᱥᱮᱬᱟᱭᱟ, ᱛᱟᱦᱞᱮ ᱛᱚ ᱡᱷᱚᱛᱚ ᱵᱚᱱ ᱟᱫᱟ ᱱᱚᱣᱟ ᱠᱚ ᱟᱵᱚᱱᱟᱜ ᱥᱚᱝᱥᱠᱨᱤᱛᱤ᱾ ᱦᱮᱸ ᱪᱚᱝ, ᱵᱟᱹᱧ ᱵᱟᱲᱟᱭᱟ ᱚᱱᱟ ᱫᱚ᱾ ᱚᱱᱟ ᱨᱮᱱᱟᱜ ᱯᱨᱚᱥᱱᱚ ᱨᱮᱱᱟᱜ ᱡᱚᱵᱟᱵ ᱫᱚ ᱯᱩᱨᱟᱹ ᱤᱭᱟᱹ ᱜᱮ ᱞᱟᱹᱭᱟᱭ, ᱯᱚᱨᱤᱥᱛᱷᱤᱛᱤ ᱜᱮ ᱞᱟᱹᱭᱟᱭ, ᱤᱧ ᱫᱚ ᱵᱟᱹᱧ ᱮᱢ ᱫᱟᱲᱮᱭᱟᱜᱼᱟ᱾ ᱚᱠᱟ ᱠᱚ ᱠᱷᱚᱡᱟ ᱢᱟᱱᱣᱟ, ᱚᱱᱟ ᱫᱚ ᱟᱠᱚᱣᱟᱜ ᱥᱤᱵᱤᱞ ᱥᱚᱲᱚᱢ ᱡᱷᱚᱛᱚ ᱠᱚ ᱵᱩᱡᱷᱟᱹᱣ ᱠᱟᱛᱮ ᱜᱮ ᱠᱤᱱᱛᱩ ᱩᱱᱠᱩ ᱫᱚᱠᱚ ᱞᱟᱦᱟ ᱪᱟᱞᱟᱜᱼᱟ᱾ ᱚᱸᱰᱮ ᱫᱚ ᱚᱠᱟᱴᱟᱜ ᱵᱩᱜᱤ, ᱚᱠᱟᱴᱟᱜ ᱵᱟᱹᱲᱤᱡ, ᱟᱠᱚ ᱠᱚ ᱵᱩᱡᱷᱟᱹᱣᱟ᱾ ᱟᱠᱚ ᱠᱚ ᱛᱟᱦᱮᱱᱟ ᱱᱚᱣᱟ ᱫᱷᱟᱹᱨᱛᱤ ᱛᱟᱞᱟᱨᱮ, ᱟᱠᱚ ᱞᱮᱠᱟ ᱠᱚ ᱛᱟᱦᱮᱱᱟ ᱥᱮ ᱟᱨᱦᱚᱸ ᱡᱟᱦᱟᱸ ᱥᱮᱫ ᱠᱚ ᱟᱹᱪᱩᱨ ᱪᱟᱞᱟᱜᱼᱟ, ᱱᱚᱣᱟ ᱨᱮᱱᱟᱜ ᱠᱟᱛᱷᱟ ᱦᱚᱸ ᱦᱚᱧ ᱞᱟᱹᱭ ᱠᱮᱭᱟ ᱱᱟᱝ᱾ ᱛᱚᱵᱮ ᱦᱮᱸ, ᱢᱤᱫᱴᱟᱝ ᱡᱟᱹᱛᱤ ᱡᱚᱠᱷᱚᱱ ᱛᱤᱸᱜᱩ ᱠᱮᱴᱮᱡ ᱮ ᱛᱟᱦᱮᱱᱟ, ᱛᱟᱦᱞᱮ ᱩᱱᱤ ᱡᱟᱹᱛᱤ ᱡᱩᱫᱤ ᱠᱷᱚᱡᱟᱭ ᱡᱮ ᱤᱧ ᱫᱚᱧ ᱛᱤᱸᱜᱩ ᱠᱮᱴᱮᱡ ᱤᱧ ᱛᱟᱦᱮᱱᱟ, ᱤᱧ ᱞᱮᱠᱟᱛᱮ ᱮᱴᱟᱜ ᱮᱴᱟᱜ ᱡᱟᱹᱛᱤ ᱠᱚ ᱠᱷᱚᱱ ᱟᱞᱟᱫᱟ ᱢᱤᱫᱴᱟᱝ ᱡᱟᱭᱜᱟ ᱤᱧᱤᱧ, ᱢᱟᱱᱮᱧ ᱛᱤᱸᱜᱩ ᱠᱟᱛᱮᱧ ᱛᱟᱦᱮᱱᱟ, ᱛᱟᱦᱞᱮ ᱠᱷᱟᱱ ᱠᱤᱱᱛᱩ ᱟᱭᱟᱜ ᱥᱚᱝᱥᱠᱨᱤᱛᱤ ᱫᱚ ᱱᱤᱦᱟᱹᱛ ᱛᱟᱦᱮᱱ ᱞᱟᱹᱠᱛᱤ ᱠᱟᱱᱟ᱾ ᱮᱱᱮᱡ, ᱥᱮᱨᱮᱧ, ᱨᱚᱲ, ᱞᱟᱸᱫᱟ, ᱱᱚᱣᱟ ᱪᱮᱛᱟᱱ ᱠᱷᱚᱱ ᱟᱭᱟᱜ ᱱᱩᱛᱚᱱ ᱱᱟᱣᱟ ᱢᱤᱫᱴᱟᱝ ᱡᱤᱱᱤᱥ ᱛᱟᱦᱮᱱᱟ᱾ ᱵᱷᱟᱨᱚᱛ ᱵᱚᱨᱥᱚ ᱪᱮᱛᱟᱱ ᱨᱮ, ᱯᱨᱤᱛᱷᱤᱵᱤ ᱪᱮᱛᱟᱱ ᱨᱮ ᱱᱩᱛᱚᱱ ᱯᱨᱚᱰᱟᱠᱥᱚᱱ ᱢᱤᱫᱴᱟᱝ ᱡᱩᱫᱤ ᱵᱟᱝ ᱛᱟᱦᱮᱱ ᱛᱟᱭᱟ, ᱛᱚ ᱚᱱᱟ ᱟᱡ ᱞᱮᱠᱟ ᱛᱮᱫᱚ ᱵᱟᱭ ᱛᱟᱦᱮᱱᱟ᱾ ᱡᱮᱢᱚᱱ ᱟᱵᱚᱱ ᱵᱚᱱ ᱧᱮᱞᱟ, ᱡᱟᱦᱟᱸ ᱛᱤᱱᱟᱹᱜ ᱱᱩᱠᱩ ᱡᱟᱹᱛᱤ ᱠᱚᱠᱚ ᱛᱟᱦᱮᱸ ᱠᱟᱱᱟ ᱢᱤᱫ ᱚᱠᱛᱚ ᱨᱮᱱ, ᱱᱩᱠᱩ ᱫᱚ ᱪᱮᱫ ᱠᱚ ᱪᱤᱠᱟᱹᱭᱮᱫᱟ? ᱟᱠᱚ ᱠᱤᱱᱛᱩ ᱠᱚ ᱚᱱᱩᱥᱚᱨᱚᱱ, ᱡᱟᱦᱟᱱᱟᱜ ᱚᱱᱩᱠᱚᱨᱚᱱ, ᱚᱱᱩᱠᱚᱨᱚᱱ ᱛᱮ ᱩᱱᱠᱩ ᱫᱚᱠᱚ ᱵᱚᱞᱚᱭᱮᱱᱟ ᱚᱠᱟᱨᱮ? ᱢᱤᱫᱴᱟᱝ ᱡᱟᱹᱛᱤ ᱵᱷᱤᱛᱨᱤ ᱪᱮᱛᱟᱱ ᱨᱮᱠᱚ ᱤᱞᱟᱹᱫ ᱢᱮᱥᱟᱭᱮᱱᱟ᱾ ᱤᱞᱟᱹᱫ ᱢᱮᱥᱟ ᱞᱮᱱᱠᱷᱟᱱ ᱫᱚ ᱚᱸᱰᱮ ᱫᱚ ᱠᱤᱱᱛᱩ ᱟᱫᱚ ᱩᱱᱤ ᱡᱟᱹᱛᱤ ᱫᱚ ᱟᱫᱚ ᱦᱟᱹᱱᱤᱭᱟᱜ ᱧᱩᱛᱩᱢ ᱜᱮ ᱵᱟᱲᱦᱟᱜᱼᱟ, ᱟᱢᱟᱜ ᱧᱩᱛᱩᱢ ᱫᱚ ᱵᱟᱝ ᱛᱟᱦᱮᱱᱟ᱾ ᱛᱟᱦᱞᱮ ᱱᱚᱜᱼᱚ ᱜᱤᱧ ᱞᱟᱹᱭ ᱦᱚᱪᱚᱭᱮᱫᱟ, ᱛᱮᱦᱮᱧ ᱡᱩᱫᱤ ᱟᱵᱚᱱ ᱥᱟᱱᱛᱟᱲ ᱞᱮᱠᱟᱛᱮ ᱵᱚᱱ ᱧᱩᱢᱚᱜᱼᱟ, ᱛᱟᱦᱞᱮ ᱠᱷᱟᱱ ᱥᱟᱱᱛᱟᱲ ᱞᱮᱠᱟᱛᱮ ᱠᱷᱟᱱ ᱱᱤᱡᱮᱨᱟᱜ ᱥᱚᱝᱥᱠᱨᱤᱛᱤ ᱛᱟᱦᱮᱱ ᱛᱟᱭᱟ, ᱱᱤᱡᱮᱨᱟᱜ ᱞᱟᱠᱪᱟᱨ ᱛᱟᱦᱮᱱ ᱛᱟᱭᱟ, ᱱᱤᱡᱮᱨᱟᱜ ᱠᱟᱞᱪᱟᱨ ᱛᱟᱦᱮᱱ ᱛᱟᱭᱟ, ᱱᱤᱡᱮᱨᱟᱜ ᱟᱹᱨᱤᱪᱟᱹᱞᱤ ᱛᱟᱦᱮᱱ ᱛᱟᱭᱟ᱾ ᱱᱚᱣᱟ ᱫᱚ ᱟᱡ ᱛᱤᱸᱜᱩ ᱠᱮᱴᱮᱡ ᱞᱟᱹᱜᱤᱫ ᱛᱮᱫᱚ ᱪᱮᱫ ᱮ ᱪᱤᱠᱟᱹᱭᱟ? ᱛᱤᱸᱜᱩ ᱠᱮᱴᱮᱡ ᱞᱟᱹᱜᱤᱫ ᱛᱮᱫᱚ ᱥᱟᱫᱷᱟᱣᱟᱭ, ᱥᱟᱶᱦᱮᱫ ᱮ ᱥᱟᱫᱷᱟᱣᱟ, ᱥᱚᱢᱟᱡᱽ ᱮ ᱟᱹᱨᱩ ᱯᱷᱮᱨᱟᱣᱟ, ᱥᱚᱢᱟᱡᱽ ᱮ ᱡᱚᱜ ᱯᱷᱟᱨᱪᱟᱭᱟ ᱱᱟᱝ, ᱡᱟᱦᱟᱸ ᱠᱚ ᱢᱮᱱᱟᱜᱼᱟ ᱱᱟᱝ ᱠᱷᱟᱨᱟᱯ ᱡᱤᱱᱤᱥ ᱠᱚ, ᱢᱟᱱᱮ ᱟᱭᱟᱜ ᱚᱱᱟ ᱠᱚᱭ ᱯᱷᱟᱨᱪᱟᱭᱟ᱾ ᱛᱚᱵᱮ ᱮᱱᱟ ᱫᱤᱥᱚᱢ ᱨᱮ ᱟᱡ ᱯᱨᱚᱛᱤᱥᱴᱷᱤᱛᱚ ᱫᱟᱲᱮᱭᱟᱜᱼᱟᱭ, ᱠᱷᱟᱹᱞᱤ ᱫᱚᱱᱫᱚ ᱠᱟᱛᱮ ᱫᱚ ᱵᱟᱝ᱾ ᱤᱧ ᱠᱟᱹᱱᱟᱹᱧ ᱢᱟᱨᱟᱝ ᱡᱟᱹᱛᱤ, ᱤᱧ ᱠᱟᱹᱱᱟᱹᱧ ᱚᱢᱩᱠ ᱠᱟᱹᱱᱟᱹᱧ, ᱴᱷᱮᱠ ᱠᱟᱹᱱᱟᱹᱧ, ᱱᱚᱣᱟ ᱠᱚ ᱞᱟᱹᱭ ᱠᱟᱛᱮ ᱫᱚ ᱵᱟᱝᱟ᱾ ᱛᱚ ᱦᱮᱸ, ᱮᱴᱟᱜ ᱥᱮᱫ ᱠᱟᱹᱡ ᱤᱧ ᱞᱟᱹᱭ ᱵᱟᱹᱲᱛᱤ ᱜᱚᱫ ᱠᱮᱫᱟ, ᱚᱱᱠᱟᱱᱟᱜ ᱠᱟᱛᱷᱟ ᱫᱚ ᱦᱮᱱᱟᱜ ᱤᱧᱟᱹᱜ ᱢᱚᱪᱟ ᱨᱮᱫᱚ ᱛᱮᱦᱮᱧᱟᱜ ᱜᱟᱞᱢᱟᱨᱟᱣ ᱨᱮᱱᱟᱜ ᱵᱤᱥᱚᱭ ᱫᱚ ᱵᱟᱝ ᱠᱟᱱᱟ᱾ ᱛᱮᱦᱮᱧ ᱫᱚ ᱦᱩᱭᱩᱜ ᱠᱟᱱᱟ ᱮᱱᱮᱡ ᱥᱮᱨᱮᱧ ᱨᱮᱱᱟᱜ ᱠᱟᱛᱷᱟ᱾ ᱮᱱᱮᱡ ᱥᱮᱨᱮᱧ ᱫᱚ ᱱᱚᱣᱟ ᱠᱟᱱᱟ ᱡᱮ ᱟᱵᱚ ᱦᱟᱱᱮ ᱡᱮ ᱥᱮᱫᱟᱭ ᱠᱷᱚᱱ ᱮᱱᱮᱡ ᱥᱮᱨᱮᱧ ᱪᱮᱛᱟᱱ ᱨᱮ ᱱᱚᱣᱟ ᱡᱟᱹᱛ ᱢᱮᱱᱟᱜᱼᱟ, ᱟᱵᱚ ᱵᱚᱱ ᱛᱤᱸᱜᱩ ᱠᱮᱴᱮᱡ ᱟᱠᱟᱱᱟ ᱚᱱᱟ ᱪᱮᱛᱟᱱ ᱨᱮᱜᱮ᱾ ᱛᱚ ᱛᱮᱦᱮᱧ ᱟᱵᱚ ᱮᱴᱟᱜ ᱢᱤᱫᱴᱟᱝ ᱡᱟᱹᱛᱤ ᱞᱮᱠᱟᱛᱮ ᱵᱷᱟᱨᱚᱛᱵᱚᱨᱥᱚ ᱪᱮᱛᱟᱱ ᱨᱮᱵᱚᱱ ᱧᱩᱢ ᱵᱷᱮᱜᱟᱨᱚᱜ ᱞᱟᱹᱜᱤᱫ ᱵᱚᱱ ᱨᱤᱠᱟᱹᱭᱮᱫᱟ, ᱛᱟᱦᱚᱞᱮ ᱠᱷᱟᱱ ᱟᱵᱚᱱᱟᱜ ᱠᱟᱹᱢᱤ ᱦᱚᱨᱟ ᱠᱚᱫᱚ ᱪᱮᱫ ᱛᱟᱦᱮᱱᱟ? ᱱᱚᱣᱟ ᱠᱚ ᱟᱹᱨᱩ ᱯᱷᱮᱨᱟᱣ ᱦᱩᱭᱩᱜ ᱛᱟᱵᱚᱱᱟ, ᱜᱤᱛᱤᱞ ᱜᱟᱥᱟᱣ ᱦᱩᱭᱩᱜ ᱛᱟᱵᱚᱱᱟ, ᱟᱵᱚᱱᱟᱜ ᱰᱷᱟᱵᱟᱣ ᱟᱠᱟᱱ ᱡᱟᱦᱟᱱ ᱡᱤᱱᱤᱥ ᱠᱚ, ᱚᱱᱟ ᱠᱚᱦᱚᱸ᱾ ᱛᱚᱵᱮ ᱰᱷᱟᱵᱟᱣ ᱟᱠᱟᱱ ᱡᱤᱱᱤᱥ ᱫᱚ ᱚᱠᱟ ᱠᱚ ᱰᱷᱟᱵᱟᱜ ᱠᱟᱱᱟ? ᱟᱵᱚᱱᱟᱜ ᱴᱨᱮᱰᱤᱥᱚᱱᱟᱞ ᱡᱟᱦᱟᱸ ᱮᱱᱮᱡ ᱥᱮᱨᱮᱧ ᱛᱟᱦᱮᱸ ᱠᱟᱱᱟ, ᱚᱱᱟ ᱢᱟ ᱱᱟᱯᱟᱭ ᱛᱟᱦᱮᱸ ᱠᱟᱱ᱾ ᱩᱱᱤ ᱫᱚ ᱚᱠᱚᱭ ᱥᱟᱞᱟᱜ ᱦᱚᱸ ᱴᱷᱚᱥ ᱵᱚᱡᱚᱲ ᱵᱟᱭ ᱪᱟᱞᱟᱣ ᱠᱟᱱᱟ᱾ ᱩᱱᱤ ᱢᱟᱛᱚ ᱟᱭᱟᱜ ᱥᱚᱢᱟᱡᱽ ᱨᱮᱱᱟᱜ ᱟᱭᱟᱜ ᱨᱟᱹᱥᱠᱟᱹ ᱨᱚᱢᱚᱡᱽ ᱪᱮᱛᱟᱱ ᱨᱮ ᱢᱮᱱᱟᱜᱼᱟ᱾ ᱢᱮᱱᱠᱷᱟᱱ ᱱᱩᱛᱚᱱ ᱡᱟᱦᱟᱸ ᱯᱨᱚᱰᱟᱠᱥᱚᱱ ᱠᱚ ᱚᱱᱩᱥᱚᱨᱚᱱᱚᱜ ᱠᱟᱱᱟ, ᱚᱱᱟ ᱫᱚᱠᱚ ᱦᱩᱭᱩᱜ ᱠᱟᱱᱟ ᱫᱤᱠᱩ ᱛᱮ ᱥᱮᱨᱮᱧ, ᱫᱤᱠᱩ ᱨᱟᱦᱟ ᱛᱮ ᱥᱮᱨᱮᱧ, ᱫᱤᱠᱩ, ᱢᱟᱱᱮ ᱵᱟᱝᱞᱟ, ᱦᱤᱱᱫᱤ, ᱱᱟᱱᱟ ᱨᱚᱠᱚᱢ ᱨᱟᱦᱟ ᱠᱚᱛᱮ ᱥᱮᱨᱮᱧᱚᱜ ᱠᱟᱱ ᱫᱚ, ᱱᱚᱜᱼᱚ ᱱᱚᱣᱟ ᱨᱟᱦᱟ ᱠᱚ ᱟᱵᱚᱱ ᱵᱚᱱ ᱦᱟᱛᱟᱣᱮᱫ ᱫᱚ, ᱱᱚᱜᱼᱚ ᱱᱚᱣᱟ ᱚᱨᱥᱚᱝ, ᱱᱚᱣᱟ ᱫᱚ ᱚᱯᱚᱥᱚᱝᱥᱠᱨᱤᱛᱤ ᱵᱚᱱ ᱢᱮᱛᱟᱜ ᱠᱟᱱᱟ᱾ ᱚᱱᱟ ᱚᱯᱚᱥᱚᱝᱥᱠᱨᱤᱛᱤ ᱠᱷᱚᱱ ᱵᱟᱧᱪᱟᱜ ᱞᱟᱹᱜᱤᱫ ᱟᱵᱚᱱᱟᱜ ᱴᱨᱮᱰᱤᱥᱚᱱᱟᱞ ᱮᱱᱮᱡ ᱥᱮᱨᱮᱧ ᱨᱮᱱᱟᱜ ᱢᱤᱫᱴᱟᱝ ᱢᱩᱞ ᱡᱟᱭᱜᱟ ᱨᱮ ᱠᱤᱱᱛᱩ ᱟᱵᱚᱱ ᱨᱩᱣᱟᱹᱲ ᱦᱮᱡ ᱦᱩᱭᱩᱜ ᱛᱟᱵᱚᱱᱟ᱾ ᱟᱵᱚᱱᱟᱜ ᱮᱱᱮᱡ ᱥᱮᱨᱮᱧ ᱫᱚ ᱪᱮᱫ? ᱟᱹᱨᱩ ᱯᱷᱮᱨᱟᱣ ᱦᱩᱭᱩᱜ ᱛᱟᱵᱚᱱᱟ, ᱢᱚᱰᱤᱯᱷᱟᱭ ᱦᱩᱭᱩᱜᱼᱟ᱾ ᱢᱚᱰᱤᱯᱷᱟᱭ ᱵᱟᱝ ᱠᱟᱛᱮ ᱢᱤᱫᱴᱟᱝ ᱡᱩᱫᱤ ᱤᱧ ᱴᱟᱢᱟᱠ ᱛᱩᱢᱫᱟᱜ ᱜᱮ ᱡᱩᱫᱤ ᱵᱟᱹᱧ ᱢᱚᱰᱤᱯᱷᱟᱭ ᱛᱤᱧᱟ, ᱤᱧ ᱢᱚᱰᱤᱯᱷᱟᱭ ᱨᱮᱱᱟᱜ ᱠᱟᱹᱢᱤ ᱡᱩᱫᱤ ᱵᱟᱹᱧ ᱤᱭᱟᱹᱭᱟ, ᱛᱤᱨᱭᱳ ᱵᱟᱱᱟᱢ ᱠᱚ ᱱᱚᱣᱟ ᱠᱚ ᱡᱩᱫᱤ ᱢᱚᱰᱤᱯᱷᱟᱭ ᱵᱟᱝ ᱠᱟᱛᱮᱫ ᱤᱧ ᱫᱚ ᱡᱩᱫᱤᱧ ᱞᱟᱹᱭᱟ ᱱᱟ ᱰᱤᱜᱤᱛᱟᱵᱚᱞ ᱟᱹᱰᱤ ᱨᱚᱠᱚᱢ ᱥᱟᱰᱮ ᱠᱟᱱᱟ, ᱱᱟᱱᱟ ᱨᱚᱠᱚᱢ ᱩᱱᱤ ᱵᱳᱞᱮ ᱟᱹᱜᱩᱭᱮᱫᱟ, ᱚᱱᱟ ᱵᱳᱞ ᱪᱮᱛᱟᱱ ᱨᱮ ᱤᱧ ᱫᱚ ᱚᱱᱟ ᱵᱮᱱᱟᱣᱟᱜ ᱜᱮ ᱤᱧ ᱫᱚᱧ ᱵᱮᱵᱚᱦᱟᱨᱟ᱾ ᱛᱚᱵᱮ ᱟᱢᱟᱜ ᱢᱮᱱᱛᱮ ᱫᱚ ᱪᱮᱫ ᱛᱟᱦᱮᱸᱭᱮᱱᱟ? ᱟᱢᱟᱜ ᱦᱚᱸᱛᱚ ᱛᱟᱦᱮᱸ ᱠᱟᱱᱟ ᱴᱟᱢᱟᱠ ᱛᱩᱢᱫᱟᱜ, ᱟᱢ ᱫᱚ ᱪᱮᱫᱟᱜ ᱵᱟᱢ ᱢᱚᱰᱤᱯᱷᱟᱭ ᱠᱟᱫᱟ? ᱢᱚᱰᱤᱯᱷᱟᱭ ᱛᱮ ᱠᱤᱪᱷᱩ ᱡᱤᱱᱤᱥ ᱚᱱᱟ ᱨᱮᱱᱟᱜ ᱵᱳᱞ ᱨᱚᱲ ᱩᱱᱤᱭᱟᱜ ᱠᱚᱢ ᱧᱚᱜ ᱛᱟᱦᱮᱸ ᱠᱟᱱ ᱛᱟᱭᱟ, ᱟᱨ ᱨᱚᱲ ᱵᱟᱹᱲᱛᱤᱭᱟᱭ ᱢᱮ᱾ ᱨᱚᱲ ᱨᱮᱱᱟᱜ, ᱜᱤᱫᱽᱨᱟᱹ ᱫᱚ ᱡᱚᱠᱷᱚᱱ ᱠᱚ ᱨᱚᱲ ᱠᱚ ᱥᱮᱬᱟ ᱠᱚᱣᱟ, ᱟᱭᱳ ᱫᱚᱭ ᱨᱚᱲᱮ ᱥᱮᱬᱟ ᱟᱢ ᱱᱟ, ᱤᱧ ᱟᱢ ᱩᱱᱤ ᱱᱩᱭ᱾ ᱟᱭᱳ ᱫᱚ ᱠᱤᱱᱛᱩ ᱢᱤᱫᱴᱟᱝ ᱠᱟᱛᱷᱟ ᱜᱮ ᱦᱚᱸ ᱩᱱᱤ ᱜᱮ ᱥᱮᱬᱟ ᱟᱢ ᱠᱟᱱᱟᱭ, ᱟᱢᱟᱜ ᱢᱚᱪᱟ ᱨᱮ ᱨᱚᱲ᱾ ᱛᱚ ᱟᱢ ᱦᱚᱸ ᱡᱚᱠᱷᱚᱱ ᱢᱟᱱᱣᱟ ᱠᱟᱱᱟᱢ, ᱟᱢ ᱦᱚᱸ ᱡᱚᱠᱷᱚᱱ ᱥᱤᱞᱯᱤ ᱠᱟᱱᱟᱢ, ᱟᱢ ᱡᱮᱢᱚᱱ ᱟᱨᱴᱤᱥᱴ ᱠᱟᱱᱟᱢ, ᱟᱢ ᱦᱚᱸ ᱛᱟᱦᱞᱮ ᱨᱚᱲ ᱥᱮᱬᱟᱭ ᱢᱮ᱾ ᱚᱱᱟ ᱫᱚ ᱡᱚᱲᱚ ᱵᱚᱥᱛᱩ ᱠᱟᱱᱟ᱾ ᱡᱚᱲᱚ ᱵᱚᱥᱛᱩ ᱟᱨ ᱯᱨᱟᱱ ᱵᱚᱥᱛᱩ, ᱱᱚᱜᱼᱚ ᱱᱟ ᱠᱚ ᱵᱟᱨᱭᱟ ᱢᱤᱞᱚᱱ ᱠᱟᱛᱮ ᱜᱮ ᱢᱤᱫᱴᱟᱝ ᱮᱱᱮᱡ ᱛᱮᱭᱟᱨᱚᱜᱼᱟ᱾ ᱤᱧ ᱡᱩᱫᱤ ᱱᱚᱰᱮ ᱵᱟᱨᱭᱟ ᱡᱤᱱᱤᱥ ᱫᱚ, ᱡᱮᱣᱮᱫ ᱦᱚᱲ ᱜᱮ ᱠᱤᱱᱛᱩ ᱩᱱᱤ ᱫᱚ ᱡᱚᱲᱚ ᱵᱚᱥᱛᱩ ᱡᱟᱦᱟᱸ ᱫᱚᱠᱚ ᱢᱮᱱᱟᱜ ᱠᱟᱱᱟ ᱵᱟᱭ ᱨᱚᱲᱟ, ᱚᱱᱟ ᱫᱚ ᱩᱱᱤ ᱠᱤᱱᱛᱩᱭ ᱵᱮᱱᱟᱣᱟᱱᱟ᱾ ᱵᱮᱱᱟᱣ ᱠᱟᱛᱮ ᱠᱤᱱᱛᱩ ᱩᱱᱤ ᱫᱚᱭ ᱥᱟᱵᱫᱚ, ᱥᱟᱣᱩᱱᱰ ᱮ ᱟᱹᱜᱩ ᱠᱮᱫᱮᱭᱟ᱾ ᱥᱟᱣᱩᱱᱰ ᱟᱹᱜᱩ ᱠᱟᱛᱮ ᱠᱤᱱᱛᱩ ᱩᱱᱠᱤᱱ ᱵᱟᱱᱟ ᱦᱚᱲᱟᱜ ᱢᱮᱞ ᱵᱚᱱᱫᱷᱚᱱ ᱛᱮ ᱢᱤᱫᱴᱟᱝ ᱟᱠᱷᱲᱟ ᱠᱤᱱ ᱵᱮᱱᱟᱣ ᱠᱮᱫᱟ, ᱥᱟᱣᱩᱱᱰ ᱠᱤᱱ ᱵᱮᱱᱟᱣ ᱠᱮᱫᱟ, ᱱᱩᱭ ᱨᱟᱦᱟᱭ ᱵᱮᱱᱟᱣ ᱠᱮᱫᱟ, ᱩᱱᱤ ᱠᱤᱱᱛᱩᱭ ᱥᱟᱣᱩᱱᱰ ᱮ ᱵᱮᱱᱟᱣ ᱮᱫᱟ᱾ ᱛᱟ ᱥᱟᱣᱩᱱᱰ ᱟᱨ ᱟᱠᱷᱲᱟ ᱟᱨ ᱨᱟᱦᱟ, ᱱᱚᱣᱟ ᱵᱟᱱᱟᱨ ᱢᱤᱫ ᱠᱟᱛᱮ ᱜᱮ ᱠᱤᱱᱛᱩ ᱱᱚᱣᱟ ᱫᱚ ᱢᱤᱫᱴᱟᱝ ᱟᱠᱷᱲᱟ ᱛᱮᱭᱟᱨᱚᱜ ᱠᱟᱱᱟ᱾ ᱛᱚ ᱱᱚᱣᱟ ᱟᱠᱷᱲᱟ ᱫᱚ ᱪᱮᱫ ᱠᱟᱹᱢᱤ ᱨᱮ ᱞᱟᱜᱟᱜ ᱠᱟᱱᱟ? ᱦᱮᱸ, ᱚᱱᱛᱚᱨ ᱵᱷᱤᱛᱤᱨ ᱨᱮ ᱡᱚᱠᱷᱚᱱ ᱱᱚᱣᱟ ᱵᱤᱫᱩᱜᱼᱟ, ᱥᱮ ᱚᱱᱛᱚᱨ ᱵᱷᱤᱛᱤᱨ ᱨᱮ ᱡᱚᱠᱷᱚᱱ ᱚᱱᱟ ᱩᱫᱽᱜᱟᱹᱣ ᱵᱚᱞᱚᱱᱟ, ᱩᱱ ᱫᱚ ᱠᱤᱱᱛᱩ ᱨᱩᱢᱩᱭ ᱢᱮᱱᱛᱮ ᱢᱤᱫᱴᱟᱝ ᱡᱤᱱᱤᱥ ᱦᱤᱡᱩᱜ ᱠᱟᱱᱟ᱾ ᱡᱟᱦᱟᱸ ᱨᱩᱢᱩᱭ ᱫᱚ ᱦᱩᱭᱩᱜ ᱠᱟᱱᱟ, ᱩᱱᱤ ᱫᱚᱭ ᱨᱟᱹᱥᱠᱟᱹ ᱦᱚᱪᱚᱭᱟ, ᱩᱱᱤ ᱫᱚᱭ ᱠᱩᱥᱤ ᱦᱚᱪᱚᱭᱟ, ᱩᱱᱤ ᱫᱚ ᱜᱚᱴᱟ ᱦᱚᱲᱢᱚᱭ ᱤᱭᱟᱹ ᱦᱚᱪᱚᱭᱟ ᱱᱟᱝ, ᱩᱫᱽᱜᱟᱹᱣ ᱨᱟᱠᱟᱵᱟᱭ, ᱡᱟᱦᱟᱸ ᱫᱚ ᱩᱢ ᱟᱨ ᱱᱟᱲᱠᱟ ᱯᱷᱟᱨᱪᱟᱭ ᱛᱮ ᱮᱱᱮᱡ ᱨᱮᱱᱟᱜ ᱢᱤᱫᱴᱟᱝ ᱡᱟᱭᱜᱟ ᱨᱮ ᱦᱤᱡᱩᱜᱼᱟ᱾ ᱱᱚᱣᱟ ᱮᱱᱮᱡ ᱠᱚᱫᱚ ᱪᱮᱫ ᱠᱟᱱᱟ? ᱮᱱᱮᱡ ᱠᱚᱫᱚ ᱠᱚ, ᱱᱚᱣᱟ ᱠᱚᱫᱚ ᱠᱚ ᱟᱹᱰᱤ ᱟᱹᱰᱤ ᱤᱭᱟᱹ ᱢᱮᱱᱟᱜᱼᱟ, ᱨᱚᱲ ᱛᱮᱱᱟᱜ ᱢᱮᱱᱟᱜᱼᱟ, ᱢᱟᱱᱮ ᱠᱟᱛᱷᱟ ᱨᱮᱱᱟᱜ ᱵᱮᱠᱠᱷᱟ ᱢᱮᱱᱟᱜᱼᱟ᱾ ᱮᱱᱮᱡ ᱫᱚ ᱪᱮᱫ? ᱥᱮᱨᱮᱧ ᱫᱚ ᱪᱮᱫ? ᱱᱚᱣᱟ ᱠᱚᱨᱮᱱᱟᱜ ᱵᱮᱠᱠᱷᱟ ᱡᱩᱫᱤ ᱟᱵᱚᱱ ᱱᱤᱛᱚᱜ ᱵᱟᱝᱵᱚᱱ ᱞᱟᱹᱭ ᱫᱚᱦᱚ ᱟᱠᱚᱣᱟ ᱯᱚᱨᱚᱡᱚᱱᱢᱚ ᱨᱮᱱ ᱜᱤᱫᱽᱨᱟᱹ ᱠᱚ, ᱛᱟᱦᱚᱞᱮ ᱠᱷᱟᱱ ᱥᱠᱩᱞ ᱠᱚᱞᱮᱡᱽ ᱨᱮᱱᱟᱜ ᱵᱮᱠᱠᱷᱟ ᱠᱚ ᱩᱞᱴᱟᱹ ᱯᱟᱞᱴᱟ ᱞᱮᱱᱠᱷᱟᱱ ᱢᱤᱫᱴᱟᱝ ᱡᱤᱱᱤᱥ, ᱟᱹᱰᱤ ᱡᱤᱱᱤᱥ ᱟᱫᱚᱜᱼᱟ᱾ ᱛᱚ ᱥᱮᱨᱮᱧ ᱫᱚ ᱪᱮᱫ ᱠᱟᱱᱟ? ᱢᱟᱲᱟᱝ ᱦᱚᱸ ᱥᱮᱨᱮᱧ ᱨᱮᱱᱟᱜ ᱠᱟᱛᱷᱟᱧ ᱞᱟᱹᱭᱫᱟ, ᱵᱟᱝ, ᱮᱱᱮᱡ ᱫᱚ ᱪᱮᱫ ᱠᱟᱱᱟ? ᱮᱱᱮᱡ ᱫᱚ ᱦᱩᱭᱩᱜ ᱠᱟᱱᱟ ᱟᱹᱫᱤᱵᱟᱹᱥᱤ ᱥᱚᱢᱟᱡᱽ ᱵᱮᱵᱚᱥᱛᱷᱟ ᱨᱮ ᱢᱤᱫᱴᱟᱝ ᱡᱤᱱᱤᱥ ᱪᱮᱫ ᱠᱟᱱᱟ, ᱵᱤᱥᱮᱥ ᱵᱷᱟᱵᱮ ᱥᱟᱱᱛᱟᱲ ᱥᱚᱢᱟᱡᱽ ᱵᱮᱵᱚᱥᱛᱷᱟ ᱨᱮ᱾ ᱥᱟᱱᱛᱟᱲ ᱫᱚ ᱮᱱᱮᱡ ᱨᱮᱱᱟᱜ ᱵᱮᱠᱠᱷᱟ ᱫᱚ ᱯᱩᱨᱵᱚ ᱯᱩᱨᱩᱥ ᱟᱵᱚᱱ ᱨᱮᱱ ᱥᱮᱫᱟᱭ ᱨᱮᱱ ᱦᱟᱯᱲᱟᱢ ᱠᱚᱫᱚ ᱠᱚ ᱚᱱᱟ ᱠᱚ ᱵᱮᱠᱠᱷᱟ ᱟᱠᱟᱫᱟ᱾ ᱡᱩᱫᱤ ᱱᱚᱣᱟ ᱫᱚ ᱡᱩᱫᱤ ᱵᱟᱝ ᱛᱟᱦᱮᱱᱟ, ᱱᱚᱣᱟ ᱡᱚᱲᱚ ᱵᱚᱥᱛᱩ ᱮᱵᱚᱝ ᱡᱮᱣᱮᱫ ᱦᱚᱲᱢᱚ ᱢᱚᱱᱮ ᱡᱤᱣᱤ ᱨᱮᱱᱟᱜ ᱱᱩᱭ ᱨᱟᱹᱥᱠᱟᱹ ᱦᱚᱪᱚ ᱞᱟᱹᱜᱤᱫ, ᱛᱟᱦᱚᱞᱮ ᱠᱷᱟᱱ ᱱᱚᱣᱟ ᱫᱷᱟᱹᱨᱛᱤ ᱨᱮ ᱱᱩᱠᱩ ᱦᱚᱲ ᱴᱤᱠᱟᱹᱣ ᱜᱮ ᱵᱟᱠᱚ ᱛᱟᱦᱮᱸ ᱫᱟᱲᱮᱭᱟᱜᱼᱟ᱾ ᱛᱟᱨ ᱢᱟᱱᱮ ᱩᱱᱤ ᱫᱚ ᱥᱟᱨᱟᱫᱤᱱ ᱠᱤ ᱛᱟᱦᱚᱞᱮ ᱢᱤᱫᱴᱟᱝ ᱡᱤᱱᱤᱥ ᱪᱟᱞᱟᱨᱮ ᱠᱟᱹᱢᱤ ᱤᱫᱤᱭᱟᱭ, ᱠᱟᱹᱢᱤ ᱜᱮᱛᱮ ᱩᱱᱤᱭᱟᱜ ᱠᱟᱹᱢᱤ, ᱟᱨ ᱵᱤᱱᱳᱫᱚᱱ ᱠᱷᱮᱛᱨᱚ ᱫᱚ ᱵᱟᱹᱱᱩᱜ ᱟᱱᱟ᱾ ᱵᱤᱱᱳᱫᱚᱱ ᱠᱷᱮᱛᱨᱚ ᱠᱚ ᱵᱮᱱᱟᱣ ᱮᱱᱟ᱾ ᱚᱱᱟ ᱫᱚ ᱪᱮᱫ? ᱥᱟᱣᱩᱱᱰ ᱪᱮᱛᱟᱱ ᱛᱮᱠᱚ ᱩᱱᱠᱩ ᱠᱚ ᱥᱟᱵ ᱠᱮᱫᱟ᱾ ᱥᱟᱣᱩᱱᱰ ᱫᱚ ᱚᱠᱚᱭᱮ ᱜᱚᱲᱚᱣᱟᱜ ᱠᱚᱣᱟ? ᱦᱮᱸ, ᱛᱚᱨᱚᱝᱜᱚᱭ ᱜᱚᱲᱚᱣᱟᱜ ᱠᱚᱣᱟ᱾ ᱱᱚᱣᱟ ᱛᱚᱨᱚᱝᱜᱚ ᱪᱮᱛᱟᱱ ᱛᱮ ᱩᱱᱤ ᱥᱟᱣᱩᱱᱰ ᱮ ᱮᱢ ᱮᱫᱟ, ᱡᱚᱠᱷᱚᱱ ᱛᱚᱨᱚᱝᱜᱚ ᱞᱮᱠᱟ ᱵᱷᱟᱥᱟᱣ ᱜᱚᱫ ᱠᱟᱜ ᱠᱟᱱᱟ, ᱡᱚᱠᱷᱚᱱ ᱜᱮ ᱱᱚᱣᱟ ᱦᱤᱡᱩᱜ ᱠᱟᱱᱟ ᱟᱵᱚᱱᱟᱜ ᱚᱱᱛᱚᱨ ᱵᱷᱤᱛᱤᱨ ᱨᱮ᱾ ᱥᱮᱨᱮᱧ ᱦᱚᱸ ᱚᱱᱠᱟ ᱜᱮ, ᱦᱚᱴᱚᱜ ᱩᱱᱤᱭᱟᱜ ᱛᱟᱞᱛᱮ ᱵᱟᱱᱟ ᱦᱚᱲ ᱠᱤᱱ, ᱦᱟᱹᱱᱤ ᱥᱟᱣᱩᱱᱰ ᱮᱵᱚᱝ ᱦᱚᱴᱚᱜ ᱨᱮᱱᱟᱜ ᱨᱟᱦᱟ, ᱱᱚᱣᱟ ᱵᱟᱱᱟᱨ ᱢᱤᱞᱚᱱ ᱠᱟᱛᱮ ᱜᱮ ᱠᱤᱱᱛᱩ ᱢᱟᱹᱱᱢᱤ ᱡᱤᱵᱚᱱ ᱫᱚ ᱛᱮᱦᱮᱧ ᱫᱷᱟᱹᱨᱤᱡ ᱛᱤᱸᱜᱩ ᱠᱮᱴᱮᱡ ᱢᱮᱱᱟᱜᱼᱟ᱾ ᱛᱟᱦᱞᱮ ᱱᱩᱱ ᱢᱟᱨᱟᱝ, ᱟᱹᱰᱤ ᱢᱟᱨᱟᱝ ᱴᱟᱢᱰᱟᱣ ᱡᱤᱱᱤᱥ ᱢᱮᱱᱟᱜᱼᱟ᱾ ᱛᱚ ᱮᱱᱮᱡ ᱫᱚ ᱪᱮᱫ? ᱵᱚᱰᱤ ᱞᱮᱝᱜᱩᱭᱮᱡᱽ ᱨᱮᱱᱟᱜ ᱵᱮᱯᱟᱨ ᱢᱮᱱᱟᱜᱼᱟ᱾ ᱱᱚᱰᱮ ᱫᱚ ᱮᱱᱮᱡ ᱫᱚ ᱵᱚᱰᱤ ᱞᱮᱝᱜᱩᱭᱮᱡᱽ ᱫᱚ ᱪᱮᱫ ᱠᱟᱱᱟ? ᱵᱚᱰᱤ ᱞᱮᱝᱜᱩᱭᱮᱡᱽ ᱫᱚ ᱚᱱᱟ ᱫᱚ ᱦᱩᱭᱩᱜ ᱠᱟᱱᱟ ᱱᱟᱝ ᱯᱳᱭᱞᱳ ᱤᱧ ᱫᱚ ᱡᱟᱸᱜᱟ ᱨᱮᱱᱟᱜ ᱪᱷᱤᱞᱠᱟᱹᱣ, ᱢᱤᱫᱴᱟᱝ ᱛᱟᱞ ᱛᱮ, ᱥᱟᱣᱩᱱᱰ ᱛᱮ᱾ ᱡᱟᱸᱜᱟ ᱫᱚ ᱪᱮᱫ ᱞᱮᱠᱟᱭ ᱪᱷᱤᱞᱠᱟᱹᱣᱟ? ᱡᱟᱸᱜᱟ ᱫᱚᱭ ᱪᱷᱤᱞᱠᱟᱹᱣᱟ᱾ ᱚᱱᱮ ᱡᱮ ᱡᱟᱸᱜᱟ ᱨᱮᱱᱟᱜ ᱡᱟᱦᱟᱸ ᱯᱟᱴᱮᱫ ᱢᱮᱱᱛᱮ ᱢᱤᱫᱴᱟᱝ ᱠᱟᱛᱷᱟ ᱛᱟᱦᱮᱱᱟ ᱱᱟᱝ, ᱩᱱᱤ ᱫᱚ ᱠᱤᱱᱛᱩ ᱥᱚᱡᱷᱮ ᱪᱷᱤᱞᱠᱟᱹᱣ ᱫᱚ ᱵᱟᱝ, ᱠᱟᱹᱴᱤᱡ ᱵᱟᱸᱠᱟ ᱧᱚᱜ ᱡᱟᱦᱟᱸ ᱠᱚ ᱢᱮᱛᱟᱜ ᱠᱟᱱᱟ, ᱚᱱᱟ ᱵᱚᱱ ᱢᱮᱛᱟᱜ ᱠᱟᱱᱟ ᱵᱟᱝᱞᱟ ᱛᱮ, ᱥᱟᱱᱛᱟᱲᱤ ᱛᱮ ᱯᱟᱴᱮᱫ ᱞᱮᱠᱟ, ᱡᱟᱸᱜᱟ ᱯᱟᱴᱮᱫ ᱠᱟᱛᱮ ᱢᱤᱫᱴᱟᱝ ᱡᱟᱸᱜᱟᱭ ᱪᱷᱤᱞᱠᱟᱹᱣᱮᱫ ᱛᱟᱭᱟ᱾ ᱚᱱᱟ ᱢᱤᱫᱴᱟᱝ᱾ ᱛᱟᱨᱯᱚᱨᱮ ᱰᱟᱸᱰᱟᱭ ᱦᱤᱞᱟᱹᱣ ᱮᱫᱟ᱾ ᱰᱟᱸᱰᱟ ᱨᱮᱱᱟᱜ ᱦᱤᱞᱟᱹᱣ ᱨᱮᱱᱟᱜ ᱚᱱᱟ ᱨᱮᱱᱟᱜ ᱢᱤᱫᱴᱟᱝ ᱟᱨᱴ ᱢᱮᱱᱟᱜᱼᱟ᱾ ᱛᱟᱨᱯᱚᱨᱮ ᱠᱚᱲᱟᱢ ᱨᱮᱱᱟᱜ ᱢᱤᱫᱴᱟᱝ ᱟᱨᱴ ᱢᱮᱱᱟᱜᱼᱟ᱾ ᱛᱟᱨᱯᱚᱨᱮ ᱢᱮᱱᱟᱜᱼᱟ ᱦᱚᱴᱚᱜ ᱨᱮᱱᱟᱜ ᱢᱤᱫᱴᱟᱝ ᱟᱨᱴ ᱢᱮᱱᱟᱜᱼᱟ᱾ ᱮᱵᱚᱝ ᱛᱟᱨᱯᱚᱨ ᱠᱚᱭᱚᱜ ᱨᱮᱱᱟᱜ ᱵᱮᱯᱟᱨ ᱠᱚ, ᱢᱩᱞᱩᱡ ᱞᱟᱸᱫᱟ ᱵᱮᱯᱟᱨ ᱢᱮᱱᱟᱜᱼᱟ᱾ ᱟᱭᱟᱜ ᱱᱩᱱᱟᱹᱜ ᱡᱤᱱᱤᱥ, ᱢᱟᱱᱮ ᱵᱚᱰᱤ ᱞᱮᱝᱜᱩᱭᱮᱡᱽ ᱡᱷᱚᱛᱚ ᱟᱭᱟᱜ ᱤᱢᱮᱡᱽ ᱨᱮ ᱦᱤᱡᱩᱜᱼᱟ᱾ ᱱᱤᱡᱮᱨᱟᱜ ᱤᱢᱮᱡᱽ ᱵᱷᱤᱛᱨᱤ ᱨᱮ ᱦᱮᱡ ᱞᱮᱱᱠᱷᱟᱱ ᱩᱱᱤᱜᱮ ᱟᱨᱴᱤᱥᱴ ᱮ ᱛᱮᱭᱟᱨᱚᱜᱼᱟ᱾ ᱛᱚ ᱡᱟᱦᱟᱱ ᱥᱴᱮᱡᱽ ᱨᱮ ᱩᱱ ᱥᱚᱢᱚᱭ ᱦᱮᱡ ᱥᱮᱴᱮᱨᱚᱜ ᱠᱟᱱ ᱫᱚ, ᱛᱤᱸᱜᱩᱭ ᱠᱟᱱ ᱫᱚᱵᱚᱱ, ᱩᱱᱤ ᱫᱚ ᱠᱤᱱᱛᱩ ᱵᱚᱛᱚᱨ ᱛᱮᱫᱚ ᱚᱸᱰᱮ ᱫᱚ ᱵᱚᱛᱚᱨ ᱠᱚᱫᱚ ᱯᱟᱨᱚᱢ ᱪᱟᱞᱟᱣ ᱤᱫᱤ ᱛᱟᱭᱟ᱾ ᱠᱟᱨᱚᱱ ᱦᱩᱭᱩᱜ ᱠᱟᱱᱟ, ᱟᱭᱟᱜ ᱮᱱᱮᱡ ᱜᱮ ᱟᱡ ᱮ ᱩᱯᱚᱵᱷᱳᱜᱽ ᱮᱫᱟ᱾ ᱱᱚᱣᱟ ᱩᱯᱚᱵᱷᱳᱜᱽ ᱡᱚᱠᱷᱚᱱᱮ ᱦᱩᱭᱱᱟ, ᱩᱱ ᱠᱷᱟᱱ ᱜᱮ ᱥᱴᱮᱡᱽ ᱥᱩᱯᱚᱡᱩᱠᱛᱚᱭ ᱦᱩᱭ ᱠᱟᱱᱟ ᱩᱱᱤ ᱫᱚ᱾ ᱩᱱ ᱫᱚ ᱠᱤᱱᱛᱩ ᱟᱫᱚ ᱩᱱᱤ ᱫᱟᱨᱟᱭ ᱛᱮᱫᱚ ᱥᱴᱮᱡᱽ ᱮ ᱠᱟᱸᱯᱟᱣ ᱫᱟᱲᱮᱭᱟᱜᱼᱟ ᱢᱮᱱᱛᱮ ᱢᱤᱫᱴᱟᱝ ᱡᱟᱭᱜᱟ ᱦᱤᱡᱩᱜᱼᱟ᱾ ᱱᱚᱣᱟ ᱜᱮᱵᱚᱱ ᱟᱲᱟᱜ ᱜᱤᱰᱤ ᱠᱟᱭᱟ ᱩᱱᱤ ᱫᱚ᱾ ᱛᱚ ᱱᱚᱣᱟ ᱮᱱᱮᱡ ᱥᱮᱨᱮᱧ ᱨᱮᱱᱟᱜ ᱵᱮᱯᱟᱨ ᱠᱚᱫᱚ ᱤᱫᱤ ᱠᱟᱛᱮ ᱟᱢᱫᱟ ᱠᱟᱛᱷᱟ ᱜᱟᱞᱢᱟᱨᱟᱣ ᱫᱚ, ᱢᱟᱱᱮ ᱠᱟᱹᱡ ᱥᱚᱢᱚᱭ ᱨᱮᱱᱟᱜ ᱫᱚᱨᱠᱟᱨᱚᱜᱼᱟ᱾ ᱢᱮᱱᱠᱷᱟᱱ ᱛᱟᱹᱣ ᱨᱮᱦᱚᱸᱧ ᱞᱟᱹᱭ ᱫᱟ ᱱᱟᱝ ᱱᱚᱰᱮ ᱡᱮ ᱟᱨᱴ, ᱱᱚᱰᱮ ᱟᱨᱴ ᱪᱮᱫ ᱠᱚ ᱢᱮᱱᱟ, ᱟᱨᱴ ᱢᱤᱭᱩᱡᱤᱠ ᱮᱠᱟᱰᱮᱢᱤ ᱥᱮ ᱪᱮᱫ ᱱᱚᱰᱮᱱᱟᱜ ᱚᱱᱠᱟᱱᱟᱜ ᱢᱤᱫᱴᱟᱝ ᱧᱩᱛᱩᱢ ᱠᱟᱣᱫᱟ, ᱠᱷᱩᱵ ᱵᱷᱟᱜᱮ ᱧᱩᱛᱩᱢ ᱠᱟᱱᱟ᱾ ᱛᱚ ᱱᱚᱣᱟ ᱠᱚ ᱡᱤᱱᱤᱥ ᱫᱚ ᱠᱤᱱᱛᱩ ᱟᱭᱟᱜ ᱞᱟᱹᱠᱛᱤ ᱢᱮᱱᱟᱜᱼᱟ᱾ ᱱᱚᱣᱟ ᱞᱟᱹᱠᱛᱤ ᱛᱟᱞᱟ ᱛᱮᱜᱮ ᱠᱤᱱᱛᱩ ᱩᱱᱤ ᱫᱚᱭ ᱛᱤᱸᱜᱩ ᱠᱮᱴᱮᱡᱚᱜᱼᱟ ᱢᱮᱱᱛᱮ ᱤᱧᱟᱹᱜ ᱟᱥᱟ ᱦᱟᱯᱮᱱ ᱫᱤᱱ ᱨᱮ ᱢᱮᱱᱟᱜᱼᱟ᱾ ᱠᱩᱥᱤᱭᱟᱠᱟᱱᱟᱹᱧ ᱱᱚᱣᱟ ᱤᱭᱟᱹ ᱠᱚ, ᱱᱚᱣᱟ ᱥᱚᱝᱜᱚᱴᱷᱚᱱ ᱥᱮ ᱱᱚᱣᱟ ᱟᱠᱷᱲᱟ ᱤᱫᱤ ᱠᱟᱛᱮᱫ, ᱱᱚᱣᱟ ᱥᱠᱩᱞ ᱤᱫᱤ ᱠᱟᱛᱮᱫ, ᱥᱮ ᱱᱚᱣᱟ ᱥᱮᱪᱮᱫ ᱤᱫᱤ ᱠᱟᱛᱮᱫ ᱡᱟᱦᱟᱸ ᱠᱟᱹᱢᱤ ᱠᱚ ᱦᱩᱭᱩᱜ ᱠᱟᱱ ᱫᱚ ᱱᱚᱰᱮ, ᱱᱚᱣᱟ ᱫᱚ ᱠᱩᱥᱤ ᱨᱮᱱᱟᱜ ᱠᱟᱛᱷᱟ ᱜᱮ ᱠᱟᱱᱟ᱾ ᱢᱮᱱᱠᱷᱟᱱ ᱟᱹᱰᱤ ᱠᱤᱪᱷᱩ ᱡᱤᱱᱤᱥ ᱜᱟᱹᱦᱤᱨ ᱨᱮᱱᱟᱜ ᱠᱟᱛᱷᱟ ᱨᱮ ᱱᱚᱰᱮ ᱢᱮᱱᱟᱜᱼᱟ᱾ ᱤᱧ ᱫᱚ ᱢᱤᱫ ᱚᱠᱛᱚ ᱥᱚᱝᱥᱠᱨᱤᱛᱤ ᱪᱮᱛᱟᱱ ᱨᱮᱜᱮ ᱪᱟᱹᱠᱨᱤ ᱠᱟᱱ ᱛᱟᱦᱮᱸᱫ ᱠᱟᱹᱱᱟᱹᱧ, ᱜᱚᱨᱢᱮᱱᱴᱟᱜ ᱜᱮ᱾ ᱢᱮᱱᱠᱷᱟᱱ ᱚᱸᱰᱮ ᱠᱷᱚᱱ ᱜᱮ ᱤᱧ ᱫᱩᱧ ᱥᱮᱬᱟ ᱠᱮᱫᱟ, ᱡᱮ ᱤᱧ ᱫᱩᱧ ᱥᱮᱬᱟ ᱠᱮᱫᱟ ᱪᱮᱫ, ᱚᱱᱮ ᱡᱮ ᱥᱤᱧ ᱧᱤᱫᱟᱹ ᱢᱤᱫᱴᱟᱝ ᱮᱱᱮᱡ ᱥᱮᱨᱮᱧ ᱨᱮᱱᱟᱜ ᱢᱤᱫᱴᱟᱝ ᱡᱮ ᱟᱠᱷᱲᱟ ᱢᱮᱱᱟᱜ ᱟᱱᱟᱝ, ᱛᱟᱦᱚᱞᱮ ᱱᱚᱣᱟ ᱟᱠᱷᱲᱟ ᱫᱚ ᱪᱤᱠᱟᱹ ᱞᱮᱠᱟᱨᱮ ᱟᱹᱨᱩ ᱯᱷᱮᱨᱟᱣ ᱦᱩᱭᱩᱜᱼᱟ? ᱟᱵᱚᱱ ᱫᱚ ᱡᱩᱫᱤ ᱟᱠᱷᱲᱟ ᱞᱮᱠᱟᱱ ᱡᱟᱭᱜᱟ ᱠᱷᱚᱱ ᱵᱚᱱ ᱞᱟᱹᱭᱫᱟ, ᱛᱟᱦᱚᱞᱮ ᱱᱚᱣᱟ ᱫᱚ ᱟᱠᱷᱲᱟ ᱫᱚ ᱴᱷᱤᱠ ᱜᱮ ᱠᱟᱱᱟ᱾ ᱢᱮᱱᱠᱷᱟᱱ, ᱢᱟᱱᱮ ᱟᱛᱳ ᱟᱠᱷᱲᱟ ᱨᱮ, ᱢᱮᱱᱠᱷᱟᱱ ᱥᱴᱮᱡᱽ ᱩᱯᱚᱡᱩᱠᱛᱚ ᱡᱩᱫᱤ ᱟᱹᱜᱩ ᱦᱩᱭᱩᱜᱼᱟ, ᱩᱱ ᱫᱚ ᱢᱚᱰᱤᱯᱷᱟᱭ ᱦᱩᱭᱩᱜᱼᱟ᱾ ᱵᱟᱨᱭᱟ ᱡᱤᱱᱤᱥ ᱵᱟᱨ ᱨᱚᱠᱚᱢ ᱛᱮ ᱪᱟᱞᱟᱜᱼᱟ᱾ ᱢᱤᱫᱴᱟᱝ ᱫᱚ ᱟᱠᱷᱲᱟ ᱨᱮᱱᱟᱜ ᱤᱭᱩᱡᱽ ᱟᱨ ᱢᱤᱫᱴᱟᱝ ᱫᱚ ᱦᱩᱭᱩᱜ ᱠᱟᱱᱟ ᱱᱟᱝ ᱤᱭᱟᱹ ᱨᱮᱱᱟᱜ, ᱱᱚᱣᱟ ᱥᱴᱮᱡᱽ ᱩᱯᱚᱡᱩᱠᱛᱚ ᱤᱭᱩᱡᱽ᱾ ᱡᱮᱦᱮᱛᱩ ᱱᱚᱰᱮ ᱫᱚ ᱛᱟᱦᱮᱱᱟ, ᱢᱟᱭᱠᱨᱳᱯᱷᱳᱱ ᱛᱟᱦᱮᱱ ᱠᱟᱱᱟ, ᱱᱚᱰᱮ ᱫᱚ ᱤᱞᱮᱠᱴᱨᱚᱱᱤᱠ ᱨᱮᱱᱟᱜ ᱡᱟ ᱡᱟᱵᱚᱛᱤᱭᱚ ᱢᱮᱱᱟᱜᱼᱟ, ᱚᱱᱟ ᱪᱮᱛᱟᱱ ᱨᱮ ᱠᱤᱱᱛᱩ ᱤᱭᱩᱡᱽ ᱞᱮᱠᱷᱟᱱ ᱡᱩᱫᱤ ᱱᱚᱰᱮ ᱥᱟᱣᱩᱱᱰ ᱠᱚ ᱡᱩᱫᱤ ᱜᱚᱱᱰᱚᱜᱳᱞᱚᱜᱼᱟ, ᱛᱟᱦᱚᱞᱮ ᱦᱚᱲ ᱫᱚ ᱟᱫᱚ ᱵᱟᱠᱚ ᱪᱮᱨᱮᱡᱚᱜᱼᱟ᱾ ᱱᱚᱜᱼᱚ ᱱᱟ ᱠᱚ ᱡᱤᱱᱤᱥ ᱢᱮᱱᱟᱜ ᱟᱱᱟᱝ᱾ ᱟᱨ ᱚᱱᱟ ᱠᱚᱫᱚ ᱠᱤᱱᱛᱩ ᱧᱮᱞᱟ ᱪᱚᱱᱫᱨᱚ ᱵᱟᱹᱵᱩ, ᱵᱟᱹᱧ ᱢᱮᱱᱟ, ᱪᱚᱱᱫᱨᱚ ᱢᱳᱦᱚᱱ ᱵᱟᱹᱵᱩ, ᱡᱮ ᱟᱠᱟᱥᱵᱟᱱᱤ ᱨᱮ ᱩᱱᱤ ᱡᱚᱠᱷᱚᱱᱮ ᱠᱟᱹᱢᱤᱭᱮᱫ ᱛᱟᱵᱚᱱ ᱜᱮᱭᱟ, ᱚᱸᱰᱮ ᱵᱟᱲᱟᱭᱟ ᱡᱮ ᱥᱴᱩᱰᱤᱭᱳ ᱢᱮᱱᱛᱮ ᱢᱤᱫᱴᱟᱝ ᱡᱤᱱᱤᱥ ᱢᱮᱱᱟᱜᱼᱟ, ᱡᱟᱦᱟᱸ ᱥᱴᱩᱰᱤᱭᱳ ᱨᱮᱱᱟᱜ ᱟᱹᱰᱤ ᱦᱚᱲᱜᱮ ᱵᱟᱵᱚᱱ ᱵᱟᱰᱟᱭᱟ ᱱᱟᱝ ᱚᱱᱟ ᱨᱮᱱᱟᱜ ᱤᱭᱩᱡᱽ᱾ ᱚᱸᱰᱮ ᱫᱚ ᱟᱹᱣᱦᱟᱹ ᱟᱹᱣᱦᱟᱹ ᱥᱟᱣᱩᱱᱰ ᱡᱩᱫᱤ ᱵᱚᱱ ᱤᱫᱤ ᱠᱟᱛᱮ ᱵᱚᱱ ᱫᱚᱦᱚᱭᱟ, ᱵᱟᱭ ᱜᱨᱚᱦᱚᱱᱟ, ᱵᱟᱭ ᱦᱟᱛᱟᱣᱟ᱾ ᱛᱟᱨ ᱢᱟᱱᱮ ᱩᱱᱤ ᱫᱚ ᱟᱭᱟᱜ ᱩᱯᱚᱡᱩᱠᱛᱚ ᱢᱤᱫᱴᱟᱝ, ᱢᱟᱱᱮ ᱥᱟᱣᱩᱱᱰ ᱡᱩᱫᱤ ᱵᱚᱱ ᱵᱮᱵᱚᱦᱟᱨᱟ, ᱛᱟᱦᱚᱞᱮ ᱩᱱᱤ ᱫᱚᱭ ᱚᱸᱰᱮ ᱟᱡ ᱮ ᱜᱨᱚᱦᱚᱱᱟ᱾ ᱮᱵᱚᱝ ᱮᱢᱚᱱ ᱪᱮᱦᱨᱟᱭ ᱪᱮᱦᱨᱟ ᱜᱚᱫ ᱠᱟᱜᱼᱟ, ᱡᱟᱦᱟᱱ ᱡᱤᱱᱤᱥ ᱠᱷᱟᱨᱟᱯ, ᱠᱟᱹᱡ ᱠᱷᱟᱨᱟᱯ ᱧᱚᱜ ᱨᱮᱦᱚᱸ ᱠᱤᱱᱛᱩ ᱚᱱᱟ ᱫᱚ ᱵᱷᱟᱜᱮ ᱦᱚᱪᱚ ᱫᱟᱲᱮᱭᱟᱜᱼᱟ᱾ ᱚᱱᱠᱟ ᱧᱮᱞ, ᱚᱱᱠᱟ ᱤᱞᱮᱠᱴᱨᱚᱱᱤᱠ ᱨᱮᱱᱟᱜ ᱱᱤᱛᱚᱜ ᱢᱟᱱᱮ ᱠᱚᱢᱯᱤᱭᱩᱴᱟᱨ ᱨᱮᱱᱟᱜ, ᱤᱞᱮᱠᱴᱨᱚᱱᱤᱠ ᱨᱮᱱᱟᱜ ᱵᱮᱵᱚᱦᱟᱨ ᱩᱯᱚᱡᱩᱠᱛᱚ ᱚᱱᱟ ᱡᱤᱱᱤᱥ ᱠᱤᱱᱛᱩᱭ ᱦᱮᱡ ᱥᱮᱴᱮᱨ ᱟᱠᱟᱱᱟ, ᱟᱵᱤᱥᱠᱟᱨ ᱟᱠᱟᱱᱟ ᱱᱤᱛᱚᱜ ᱤᱭᱟᱹᱨᱮ, ᱯᱨᱤᱛᱷᱤᱵᱤ ᱨᱮ᱾ ᱛᱚ ᱦᱮᱸ, ᱱᱚᱣᱟ ᱠᱚ ᱡᱤᱱᱤᱥ ᱫᱚ ᱠᱟᱹᱴᱤᱡ ᱪᱟᱞᱟᱝ ᱠᱟᱹᱡ ᱤᱧ ᱞᱟᱹᱭ ᱵᱟᱹᱲᱛᱤᱭᱟᱜ ᱠᱟᱱᱟ᱾ ᱢᱮᱱᱠᱷᱟᱱ ᱟᱵᱚᱱᱟᱜ ᱮᱱᱮᱡ ᱥᱮᱨᱮᱧ ᱨᱮᱱᱟᱜ ᱢᱤᱫᱴᱟᱝ ᱢᱮᱱᱟᱜ ᱟᱱᱟᱝ ᱱᱚᱰᱮ, ᱡᱮ ᱱᱩᱱᱟᱹᱜ ᱮᱱᱮᱡ ᱥᱮᱨᱮᱧ ᱫᱚ ᱚᱠᱟ ᱥᱚᱢᱟᱡᱽ ᱵᱮᱵᱚᱥᱛᱷᱟ ᱨᱮᱦᱚᱸ, ᱚᱠᱚᱭ ᱡᱟᱹᱛᱟᱜ ᱨᱮᱦᱚᱸ ᱵᱟᱹᱱᱩᱜᱼᱟ᱾ ᱱᱚᱜᱼᱚ ᱱᱚᱰᱮᱱᱟᱜ ᱱᱩᱱ ᱢᱟᱨᱟᱝ ᱥᱚᱢᱯᱚᱫ ᱪᱮᱛᱟᱱ ᱨᱮ ᱟᱵᱚᱱ ᱫᱚ ᱚᱱᱟ ᱫᱚ ᱤᱭᱩᱡᱽ ᱫᱚ ᱵᱟᱵᱚᱱ ᱤᱭᱩᱡᱽ ᱮᱫᱟ, ᱥᱚᱜᱚᱲ ᱵᱟᱵᱚᱱ ᱟᱹᱜᱩᱭᱮᱫᱟ᱾ ᱚᱱᱟ ᱥᱚᱜᱚᱲ ᱵᱟᱝ ᱠᱷᱟᱹᱛᱤᱨ ᱟᱵᱚᱱ ᱱᱚᱣᱟ ᱯᱨᱤᱛᱷᱤᱵᱤ ᱛᱟᱞᱟᱨᱮ ᱟᱵᱚᱱ ᱚᱱᱟ ᱡᱤᱱᱤᱥ ᱫᱚᱵᱚᱱ ᱛᱟচ্ছিল্য ᱟᱠᱟᱫᱟ᱾ ᱟᱵᱚᱱ ᱜᱮ ᱟᱵᱚᱱ ᱵᱟᱵᱚᱱ ᱠᱩᱥᱤᱭᱟᱜ ᱠᱟᱱᱛᱮ ᱮᱴᱟᱜ ᱮᱴᱟᱜ ᱡᱤᱱᱤᱥ ᱵᱚᱱ ᱯᱟᱸᱡᱟ ᱟᱠᱟᱫᱟ᱾ ᱚᱱᱮ ᱡᱮ ᱯᱟᱸᱡᱟᱭᱮᱫ ᱫᱚᱵᱚᱱ, ᱱᱚᱜᱼᱚᱭ ᱡᱮ ᱟᱫᱚᱜ ᱫᱚ, ᱱᱚᱣᱟ ᱪᱮᱫ ᱵᱚᱱ ᱟᱫ ᱦᱚᱴᱚ ᱠᱟᱜ ᱠᱟᱱᱟ, ᱱᱚᱣᱟ ᱫᱚ ᱠᱤᱱᱛᱩ ᱟᱵᱚᱱ ᱵᱟᱵᱚᱱ ᱵᱟᱲᱟᱭᱟ᱾ ᱛᱚ ᱚᱱᱟᱜᱤᱧ ᱞᱟᱹᱭᱫᱟ ᱱᱟᱝ, ᱢᱟ ᱮᱱᱠᱷᱟᱱ ᱱᱚᱝᱠᱟᱱᱟᱜ ᱟᱨᱦᱚᱸ ᱟᱭᱢᱟ ᱡᱮᱢᱚᱱ ᱥᱚᱝᱜᱚᱴᱷᱚᱱ ᱠᱚ ᱥᱮ ᱠᱞᱟᱵᱽ ᱠᱚ ᱛᱮᱭᱟᱨᱚᱜ ᱢᱟ ᱥᱮ ᱟᱠᱷᱲᱟ ᱛᱮᱭᱟᱨᱚᱜ ᱢᱟ, ᱮᱵᱚᱝ ᱟᱠᱷᱲᱟ ᱛᱮᱭᱟᱨ ᱠᱟᱛᱮ ᱱᱚᱣᱟ ᱠᱚ ᱡᱤᱱᱤᱥ ᱡᱮᱢᱚᱱ ᱟᱹᱨᱩ ᱯᱷᱮᱨᱟᱜ ᱢᱟ, ᱟᱨᱦᱚᱸ ᱛᱮᱭᱟᱨᱚᱜ ᱢᱟ᱾ ᱱᱚᱰᱮ ᱫᱚ ᱠᱤᱱᱛᱩ ᱢᱤᱫᱴᱟᱝ ᱡᱤᱱᱤᱥ ᱪᱮᱫ, ᱡᱟᱦᱟᱱ ᱡᱤᱱᱤᱥ ᱵᱚᱱ ᱤᱭᱩᱡᱟ, ᱚᱱᱟ ᱤᱭᱩᱡᱽ ᱠᱷᱮᱛᱨᱮ ᱫᱚ ᱥᱟᱣᱩᱱᱰ, ᱡᱟᱦᱟᱱ ᱥᱟᱣᱩᱱᱰ, ᱡᱟᱦᱟᱸ ᱨᱟᱦᱟ, ᱡᱟᱦᱟᱱ ᱵᱚᱱ ᱤᱭᱟᱹᱭᱮᱱᱟ, ᱱᱚᱣᱟ ᱠᱚ ᱡᱮ ᱯᱳᱭᱞᱳ ᱵᱟᱲᱟᱭ ᱦᱩᱭᱩᱜᱼᱟ, ᱢᱩᱞ ᱡᱟᱭᱜᱟ ᱠᱚᱨᱮᱱᱟᱜ ᱚᱠᱟ ᱠᱷᱚᱱ ᱱᱚᱣᱟ ᱨᱮᱱᱟᱜ ᱥᱨᱤᱥᱴᱤ, ᱚᱱᱟ ᱡᱩᱫᱤ ᱴᱷᱤᱠ ᱢᱚᱛᱚ ᱵᱟᱢ ᱵᱟᱲᱟᱭᱟ, ᱛᱟᱦᱚᱞᱮ ᱠᱷᱟᱱ ᱩᱱᱤ ᱥᱨᱤᱥᱴᱤ ᱠᱚᱨᱛᱟ ᱫᱚ ᱵᱟᱢ ᱧᱟᱢᱮᱭᱟ, ᱮᱵᱚᱝ ᱵᱟᱭ ᱥᱮᱴᱮᱨᱚᱜ ᱞᱮᱠᱟᱱᱟᱜ ᱢᱤᱫᱴᱟᱝ ᱡᱟᱭᱜᱟ ᱦᱤᱡᱩᱜ, ᱛᱮᱭᱟᱨᱚᱜᱼᱟ᱾ ᱛᱟᱦᱚᱞᱮ ᱩᱱᱤ ᱥᱨᱤᱥᱴᱤ ᱫᱚ, ᱩᱱᱤ ᱥᱨᱤᱥᱴᱤ ᱞᱮᱱᱠᱷᱟᱱ ᱩৎᱥᱚ ᱛᱮᱫ ᱯᱟᱸᱡᱟ ᱧᱟᱢ ᱦᱩᱭᱩᱜᱼᱟ᱾ ᱩᱛᱥᱚ ᱯᱟᱸᱡᱟ ᱧᱟᱢ ᱞᱮᱠᱷᱟᱱ ᱜᱮ ᱠᱤᱱᱛᱩ ᱚᱱᱟ ᱫᱚ ᱛᱟᱨᱯᱚᱨ ᱟᱨ ᱛᱟᱨᱯᱚᱨ ᱟᱥᱛᱮ ᱟᱥᱛᱮ ᱛᱮ ᱟᱹᱨᱩ ᱯᱷᱮᱨᱟᱜᱼᱟᱭ᱾ ᱟᱨ ᱩᱛᱥᱚ ᱨᱮᱱᱟᱜ ᱡᱟᱭᱜᱟ ᱛᱮᱫ ᱜᱮ ᱡᱩᱫᱤ ᱵᱷᱩᱞ ᱵᱮᱠᱠᱷᱟ ᱠᱷᱚᱱᱮ ᱩᱰᱩᱠᱚᱜᱼᱟ, ᱛᱟᱦᱚᱞᱮ ᱠᱷᱟᱱ ᱵᱷᱩᱞ ᱡᱟᱭᱜᱟ ᱛᱮ ᱡᱷᱚᱛᱚ ᱜᱮ ᱪᱟᱞᱟᱜᱼᱟ᱾ ᱛᱮᱦᱮᱧ ᱟᱵᱚᱱ ᱴᱟᱢᱟᱠ ᱨᱮᱱᱟᱜ ᱥᱟᱣᱩᱱᱰ, ᱱᱚᱣᱟ ᱥᱟᱣᱩᱱᱰ ᱥᱚᱢᱵᱚᱱᱫᱷᱮ ᱠᱳᱱᱳ ᱥᱚᱪᱮᱛᱚᱱ ᱵᱟᱹᱱᱩᱜ ᱛᱟᱵᱚᱱᱟ᱾ ᱛᱩᱢᱫᱟᱜ ᱨᱮᱱᱟᱜ ᱪᱮᱫ, ᱨᱚᱲ ᱮᱫᱟᱭ ᱪᱮᱫ, ᱟᱹᱫᱤᱢ ᱠᱚᱠᱚ ᱨᱚᱲ ᱦᱚᱪᱚ ᱞᱮᱫ ᱫᱚ, ᱚᱱᱟ ᱨᱚᱲ ᱠᱚᱫᱚ ᱪᱮᱫ ᱠᱟᱱ ᱛᱟᱭᱟ ᱩᱱᱤᱭᱟᱜ ᱛᱩᱢᱫᱟᱜ ᱨᱮᱱᱟᱜ ᱨᱚᱲ, ᱡᱟᱦᱟᱸ ᱫᱚᱠᱚ ᱢᱮᱛᱟᱜ ᱠᱟᱱᱟ ᱱᱟᱝ ᱡᱚᱲᱚ ᱵᱚᱥᱛᱩ ᱨᱮᱱᱟᱜ ᱢᱤᱫᱴᱟᱝ ᱥᱟᱣᱩᱱᱰ, ᱚᱸᱰᱮ ᱢᱤᱫᱴᱟᱝ ᱨᱚᱲ, ᱠᱤᱱᱛᱩ ᱚᱱᱟ ᱨᱚᱲ ᱫᱚ ᱵᱟᱝ ᱵᱚᱱ ᱠᱟᱞᱪᱟᱨ ᱟᱠᱟᱫᱟ, ᱵᱟᱵᱚᱱ ᱠᱟᱞᱪᱟᱨ ᱮᱫᱟ᱾ ᱪᱮᱫ ᱮ ᱞᱟᱹᱭ ᱟᱠᱟᱫᱟ, ᱪᱮᱫ ᱥᱚᱢᱟᱡᱽ ᱵᱟᱠᱷᱨᱟ ᱛᱮ ᱞᱟᱹᱭ ᱫᱟᱭ, ᱴᱟᱢᱟᱠ ᱪᱮᱫ ᱮ ᱞᱟᱹᱭ ᱮᱫᱟ, ᱛᱩᱢᱫᱟᱜ ᱪᱮᱫ ᱮ ᱞᱟᱹᱭ ᱮᱫᱟ, ᱡᱟᱦᱟᱸᱭ ᱠᱚᱨᱛᱟᱞ ᱪᱮᱫ ᱮ ᱞᱟᱹᱭ ᱮᱫᱟ, ᱵᱟᱱᱟᱢ ᱪᱮᱫ ᱮ ᱞᱟᱹᱭ ᱮᱫᱟ, ᱛᱤᱨᱭᱳ ᱪᱮᱫ ᱮ ᱞᱟᱹᱭ ᱮᱫᱟ, ᱱᱚᱣᱟ ᱠᱚᱫᱚ ᱡᱷᱚᱛᱚ ᱱᱤᱡᱚᱥᱥᱚ ᱢᱤᱫᱴᱟᱝ ᱥᱚᱢᱯᱚᱫ ᱟᱢᱟᱜ ᱡᱟᱹᱛᱤ ᱞᱮᱠᱟᱛᱮ ᱪᱟᱞ ᱛᱟᱦᱮᱸ ᱠᱟᱱᱟ᱾ ᱟᱢ ᱡᱩᱫᱤ ᱩᱞᱴᱟᱹ ᱯᱟᱞᱴᱟ ᱵᱮᱵᱚᱦᱟᱨ ᱠᱟᱛᱮ ᱚᱱᱟ ᱫᱚᱢ ᱡᱷᱚᱛᱚᱢ ᱪᱟᱯᱟᱫ ᱜᱤᱰᱤ ᱦᱚᱴᱚ ᱠᱟᱜ ᱛᱮᱢ ᱪᱟᱞᱟᱜᱼᱟ, ᱛᱟᱦᱚᱞᱮ ᱠᱷᱟᱱ ᱟᱫᱚ ᱚᱠᱚᱭ ᱪᱮᱫ ᱮ ᱢᱮᱛᱟᱢᱟ? ᱪᱟᱞᱟᱜᱼᱟ᱾ ᱚᱠᱟᱴᱟᱜ ᱵᱷᱟᱜᱮᱭᱟ ᱚᱱᱛᱮ ᱜᱮᱢ ᱪᱟᱞᱟᱜᱼᱟ᱾ ᱠᱤᱱᱛᱩ ᱟᱹᱨᱩ ᱯᱷᱮᱨᱟᱣ ᱨᱮᱱᱟᱜ ᱡᱟᱭᱜᱟ ᱡᱩᱫᱤ ᱢᱮᱱ ᱛᱟᱦᱮᱸ ᱠᱟᱱ ᱛᱟᱢᱟ, ᱵᱟᱢ ᱟᱹᱨᱩ ᱯᱷᱮᱨᱟᱣ ᱠᱷᱟᱱ, ᱟᱫᱚ ᱪᱮᱫ ᱟᱢᱟᱜ ᱡᱤᱱᱤᱥ ᱛᱟᱦᱮᱸ ᱠᱟᱱᱟ, ᱟᱢ ᱫᱚᱢ ᱵᱟᱧᱪᱟᱜ ᱛᱟᱦᱮᱸ ᱨᱮᱱᱟᱜ ᱚᱱᱟᱢ ᱟᱹᱲᱤᱥᱟᱜ ᱠᱟᱱᱟ᱾ ᱮᱴᱟᱜ ᱨᱚᱠᱚᱢ ᱵᱚᱡᱚᱲ, ᱮᱴᱟᱜ ᱵᱚᱸᱡᱚᱲ ᱦᱚᱨ ᱛᱮᱢ ᱛᱟᱲᱟᱢᱟ, ᱛᱟᱦᱚᱞᱮ ᱠᱷᱟᱱ ᱟᱫᱚ ᱞᱟᱹᱭ ᱛᱮᱱᱟᱜ ᱫᱚ ᱪᱮᱫ ᱦᱚᱸ ᱵᱟᱹᱱᱩᱜᱼᱟ᱾ ᱛᱚᱵᱮ ᱢᱮᱱᱠᱷᱟᱱ ᱱᱤᱛᱚᱜ ᱥᱚᱢᱚᱭ ᱨᱮᱫᱚ ᱟᱢᱫᱟ ᱠᱷᱚᱡ ᱠᱟᱛᱷᱟ ᱜᱟᱞᱢᱟᱨᱟᱣ ᱨᱮᱱᱟᱜ ᱵᱮᱯᱟᱨ ᱛᱟᱦᱮᱸ ᱠᱟᱛᱮ ᱦᱚᱴᱚᱜ ᱦᱚᱸ ᱠᱟᱹᱴᱤᱡ ᱪᱟᱝ ᱚᱥᱩᱥᱛᱷᱚ ᱪᱮᱛᱟᱱ ᱛᱤᱧ ᱜᱟᱞᱢᱟᱨᱟᱣ ᱮᱫᱟ᱾ ᱵᱟᱝ ᱤᱭᱟᱹ ᱠᱟᱱᱟ, ᱵᱟᱝ ᱨᱚᱲᱚᱜ ᱞᱟᱹᱜᱤᱫᱚᱜ ᱠᱟᱱᱟ ᱱᱟᱝ, ᱦᱚᱴᱚᱜ ᱠᱚᱦᱚᱸ ᱟᱹᱰᱤ ᱡᱳᱨ ᱜᱚᱝᱜᱚᱨᱚᱜ ᱪᱟᱵᱟ ᱤᱫᱤᱜ ᱠᱟᱱᱟ᱾ ᱟᱨ ᱢᱮᱱᱠᱷᱟᱱ ᱱᱚᱰᱮ ᱮᱱᱮᱡ ᱥᱮᱨᱮᱧ ᱥᱮ ᱥᱮᱨᱮᱧ ᱤᱫᱤ ᱠᱟᱛᱮᱫ ᱞᱟᱜᱽᱬᱮ ᱫᱚ ᱪᱮᱫ ᱠᱟᱱᱟ, ᱫᱚᱝ ᱫᱚ ᱪᱮᱫ ᱠᱟᱱᱟ, ᱫᱚᱝ ᱫᱚ ᱚᱠᱟ ᱨᱚᱠᱚᱢᱟ, ᱛᱤᱱᱟᱹᱜᱼᱟ, ᱱᱚᱣᱟ ᱠᱚ ᱞᱟᱜᱽᱬᱮ ᱛᱤᱱᱟᱹᱜ ᱨᱚᱠᱚᱢᱟ, ᱪᱮᱫᱟᱜ ᱚᱱᱟ ᱨᱮᱱᱟᱜ ᱨᱟᱦᱟ ᱠᱚ, ᱚᱱᱟ ᱨᱮᱱᱟᱜ ᱟᱹᱲᱟᱹ ᱠᱚ, ᱟᱲᱟᱝ ᱠᱚ ᱪᱮᱫ ᱞᱮᱠᱟ? ᱱᱚᱣᱟ ᱠᱚᱫᱚ ᱱᱤᱛᱚᱜ ᱫᱚ ᱟᱫᱚ ᱡᱷᱚᱛᱚ ᱞᱟᱹᱭ ᱛᱮᱱᱟᱜ ᱫᱚ ᱵᱟᱝ, ᱦᱚᱴᱚᱜ ᱵᱟᱝ ᱵᱷᱟᱜᱮᱭᱮᱱᱟ᱾ ᱤᱧ ᱫᱚ ᱯᱨᱮᱠᱴᱤᱠᱮᱞᱤ ᱞᱮᱠᱟᱛᱮ ᱱᱚᱣᱟ ᱡᱟᱭᱜᱟ ᱨᱮ ᱦᱩᱱᱟᱹᱝ ᱤᱧ ᱞᱟᱹᱭ ᱟᱸᱡᱚᱢ ᱠᱮᱵᱚᱱᱟ, ᱢᱮᱱᱠᱷᱟᱱ ᱩᱱᱟᱹᱜ ᱱᱤᱛᱚᱜ ᱫᱚ ᱱᱚᱣᱟ ᱩᱫᱽᱵᱳᱫᱷᱚᱱ ᱚᱱᱩᱥᱴᱷᱟᱱ ᱨᱮᱫᱚ ᱩᱱᱟᱹᱜ ᱫᱷᱟᱹᱨᱤᱡ ᱫᱚ ᱱᱤᱛᱚᱜ ᱫᱚ ᱜᱟᱞᱢᱟᱨᱟᱣ ᱞᱮᱠᱷᱟᱱ, ᱛᱟᱦᱚᱞᱮ ᱠᱷᱟᱱ ᱟᱵᱚᱱ ᱨᱮᱱ ᱜᱩᱱᱤᱡᱚᱱ ᱠᱚ ᱡᱟᱦᱟᱸ ᱠᱚᱠᱚ ᱫᱩᱲᱩᱵ ᱟᱠᱟᱱ, ᱱᱩᱠᱩ ᱠᱚ ᱩᱱ ᱜᱷᱟᱹᱲᱤᱡ ᱫᱚ ᱵᱟᱠᱚ ᱵᱤᱨᱚᱠᱛᱚ, ᱠᱟᱹᱡ ᱪᱟᱞᱟᱝ ᱠᱚ ᱵᱤᱨᱚᱠᱛᱚᱜ ᱛᱟᱵᱚᱱᱟ᱾ ᱚᱱᱟ ᱥᱮᱫ ᱞᱮᱠᱟᱛᱮ ᱥᱟᱱᱟᱢ ᱠᱚᱣᱟᱜ ᱫᱤᱠ ᱫᱤᱥᱟᱹ ᱠᱟᱛᱮ ᱜᱮ ᱛᱮᱦᱮᱧ ᱱᱤᱛᱚᱜ ᱫᱚ ᱵᱮᱥᱤ ᱠᱟᱛᱷᱟ ᱤᱧ ᱫᱚ ᱵᱟᱹᱧ ᱞᱟᱹᱭᱟ, ᱟᱨ ᱦᱚᱴᱚᱜ ᱦᱚᱸ ᱠᱟᱹᱴᱤᱡ ᱚᱥᱩᱥᱛᱷᱚ ᱪᱮᱛᱟᱱ ᱛᱮ ᱢᱤᱱᱟᱹᱧᱟ, ᱵᱟᱝ ᱨᱚᱲᱚᱜᱚᱜ ᱞᱟᱹᱜᱤᱫᱚᱜ ᱠᱟᱱᱟ᱾ ᱢᱟ ᱮᱱᱠᱷᱟᱱ ᱥᱟᱱᱟᱢ ᱠᱚᱜᱮ ᱱᱚᱣᱟ ᱩᱫᱽᱫᱳᱜᱽ ᱛᱮᱦᱮᱧ ᱡᱟᱦᱟᱸ ᱦᱩᱭᱩᱜ ᱠᱟᱱ ᱫᱚ, ᱡᱟᱦᱟᱸ ᱛᱮᱭᱟᱨᱮᱱ ᱫᱚ, ᱱᱚᱣᱟ ᱠᱤᱱᱛᱩ ᱟᱹᱰᱤ, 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 ᱟᱹᱰᱤ ᱥᱟᱨᱦᱟᱣ᱾ ᱟᱨᱦᱚᱸ ᱦᱟᱯᱮᱱ ᱫᱤᱱ ᱨᱮ ᱡᱮᱢᱚᱱ ᱱᱚᱣᱟ ᱫᱚ ᱟᱨᱦᱚᱸ ᱱᱚᱝᱠᱟᱱᱟᱜ ᱠᱟᱹᱢᱤ ᱠᱚᱭ ᱩᱫᱽᱜᱟᱹᱣ ᱤᱫᱤ ᱠᱚᱢᱟ ᱟᱢᱫᱟ ᱦᱚᱲ᱾ ᱮᱵᱚᱝ ᱤᱧ ᱫᱩᱧ ᱠᱷᱚᱡᱚᱜᱼᱟ, ᱡᱟᱦᱟᱸ ᱰᱤᱯᱟᱨᱴᱢᱮᱱᱴ ᱨᱮ ᱤᱧᱤᱧ ᱛᱟᱦᱮᱸ ᱠᱟᱱ ᱛᱟᱦᱮᱸᱫ, ᱚᱸᱰᱮ ᱫᱚ ᱤᱧ ᱫᱚ ᱠᱷᱚᱸᱫᱽᱨᱚᱸᱫᱽ ᱞᱮᱠᱟ ᱛᱮᱜᱮ ᱡᱷᱚᱛᱚ ᱡᱤᱱᱤᱥ ᱪᱮᱛᱟᱱ ᱨᱮ ᱤᱧᱟᱹᱜ ᱜᱟᱨ ᱢᱚᱛᱚ ᱮᱠᱞᱟ ᱮᱠᱞᱟ ᱡᱟᱦᱟᱸᱧ ᱤᱭᱟᱹ ᱠᱟᱫᱟ, ᱚᱱᱟ ᱠᱷᱟᱹᱛᱤᱨ ᱛᱤᱧ ᱥᱮᱬᱟ ᱞᱮᱫᱟ ᱵᱟᱝᱞᱟ᱾ ᱵᱟᱝᱞᱟ ᱨᱮ ᱤᱭᱟᱹ ᱨᱮ ᱚᱱᱩᱥᱤᱞᱚᱱ ᱨᱮᱧ ᱵᱚᱞᱚ ᱞᱮᱱᱟ᱾ ᱪᱮᱫ ᱠᱟᱱᱟ ᱨᱟᱦᱟ ᱫᱚ, ᱪᱮᱫ ᱠᱟᱱᱟ, ᱦᱮᱸ, ᱥᱚᱨᱚᱞᱤᱯᱤ ᱫᱚ ᱪᱮᱫ ᱠᱟᱱᱟ, ᱮᱵᱚᱝ ᱚᱠᱟ ᱨᱚᱠᱚᱢ ᱨᱟᱜᱽ ᱨᱟᱜᱤᱱᱤ ᱫᱚ ᱪᱮᱫ ᱠᱟᱱᱟ? ᱱᱚᱣᱟ ᱠᱚ ᱥᱮᱬᱟ ᱠᱟᱛᱮ ᱛᱟᱨᱯᱚᱨᱮ ᱠᱤᱱᱛᱩ ᱥᱟᱱᱛᱟᱲᱤᱭᱟᱜ ᱫᱚᱧ ᱥᱮᱬᱟ ᱢᱟ, ᱚᱱᱟ ᱢᱟ ᱥᱮᱬᱟ ᱜᱮ ᱛᱟᱦᱮᱸ ᱠᱟᱱ ᱛᱟᱦᱮᱸᱫ ᱥᱟᱱᱛᱟᱲᱤ ᱨᱟᱦᱟ ᱠᱚᱫᱚ᱾ ᱦᱮᱸ, ᱛᱮᱦᱮᱧ ᱤᱧᱟᱹᱜ ᱡᱟᱦᱟᱸ ᱛᱤᱱᱟᱹᱜ ᱜᱮ ᱠᱷᱚᱸᱫᱽᱨᱚᱸᱫᱽ ᱠᱟᱛᱮ ᱤᱧ ᱡᱟᱦᱟᱸᱧ ᱤᱭᱟᱹ ᱠᱟᱫᱟ ᱱᱟᱝ, ᱛᱤᱱᱟᱹᱜ ᱜᱟᱱ ᱞᱟᱜᱽᱬᱮ ᱢᱮᱱᱟᱜ ᱛᱟᱵᱚᱱᱟ, ᱛᱤᱱᱟᱹᱜ ᱜᱟᱱ ᱫᱚᱝ ᱢᱮᱱᱟᱜᱼᱟ, ᱛᱤᱱᱟᱹᱜ ᱜᱟᱱ ᱵᱟᱦᱟ ᱥᱚᱦᱨᱟᱭ ᱢᱮᱱᱟᱜᱼᱟ, ᱛᱤᱱᱟᱹᱜ ᱜᱟᱱ ᱢᱟᱱᱮ ᱤᱭᱟᱹ ᱠᱚ, ᱮᱢᱟᱱ ᱛᱮᱭᱟᱜ ᱱᱟᱱᱟ ᱨᱚᱠᱚᱢ ᱮᱱᱮᱡ ᱥᱮᱨᱮᱧ ᱠᱚ, ᱱᱚᱣᱟ ᱪᱮᱛᱟᱱ ᱨᱮᱫᱚ ᱠᱤᱱᱛᱩ ᱠᱟᱹᱡ ᱤᱧ ᱥᱮᱬᱟ ᱠᱮᱫᱟ᱾ ᱩᱱᱟᱹᱜ ᱫᱚ ᱵᱟᱹᱧ ᱥᱮᱬᱟ ᱟᱠᱟᱫ ᱨᱮᱦᱚᱸ ᱠᱟᱹᱡ ᱤᱧ ᱥᱮᱬᱟ ᱟᱠᱟᱫᱟ᱾ ᱟᱨ ᱥᱮᱬᱟ ᱠᱟᱛᱮ ᱜᱮ ᱠᱤᱱᱛᱩ ᱚᱱᱟ ᱡᱤᱱᱤᱥ ᱫᱚ ᱡᱩᱫᱤ ᱟᱯᱮ ᱠᱚᱴᱷᱮᱱ ᱠᱟᱹᱴᱤᱡ ᱨᱟᱦᱟ ᱠᱟᱛᱮᱫ, ᱠᱟᱛᱷᱟ ᱠᱟᱛᱮᱫ ᱮᱵᱚᱝ ᱚᱱᱟ ᱨᱮᱱᱟᱜ ᱥᱟᱣᱩᱱᱰ ᱠᱟᱛᱮᱫ ᱡᱩᱫᱤ ᱞᱟᱹᱭ ᱦᱩᱭ ᱥᱚᱫᱚᱨ ᱠᱚᱜᱼᱟ, ᱢᱤᱫ ᱫᱤᱱ ᱛᱮᱫᱚ ᱵᱟᱝ ᱢᱩᱪᱟᱹᱫ ᱠᱚᱜᱼᱟ, ᱟᱹᱰᱤ ᱟᱭᱢᱟ ᱚᱠᱛᱚ ᱜᱮ ᱥᱚᱢᱚᱭ ᱦᱩᱭ ᱠᱚᱜᱼᱟ᱾ ᱮᱵᱚᱝ ᱥᱩᱥᱛᱷᱚ ᱯᱚᱨᱤᱵᱮᱥ ᱢᱤᱫᱴᱟᱝ ᱫᱚᱨᱠᱟᱨ ᱤᱧᱟᱹᱜ ᱠᱷᱮᱛᱨᱮ ᱨᱮ, ᱟᱯᱮ ᱫᱚ ᱡᱚᱛᱚ ᱜᱮ ᱴᱷᱤᱠ ᱜᱮ, ᱤᱧᱟᱹᱜ ᱠᱷᱮᱛᱨᱮ ᱨᱮ ᱦᱚᱸ ᱚᱱᱟ ᱫᱚᱨᱠᱟᱨ ᱢᱮᱱᱟᱜᱼᱟ ᱢᱮᱱᱛᱮ ᱤᱧ ᱫᱩᱧ ᱢᱚᱱᱮᱭᱟ᱾ ᱛᱚ ᱢᱮᱱᱠᱷᱟᱱ ᱩᱱᱟᱹᱜ ᱫᱚ ᱟᱫᱚ ᱥᱚᱢᱚᱭ ᱵᱟᱹᱧ ᱦᱟᱛᱟᱣ ᱫᱟᱲᱮᱭᱟᱜ ᱠᱟᱱᱟ᱾ ᱤᱧᱟᱹᱜ ᱱᱟᱰᱨᱤ ᱦᱚᱸ ᱦᱚᱴᱚᱜ ᱦᱚᱸ ᱤᱭᱟᱹᱜ ᱠᱟᱱᱟ, ᱤᱞᱟᱹᱫᱚᱜ ᱠᱟᱱ ᱞᱮᱠᱟᱧ ᱵᱩᱡᱷᱟᱹᱣ ᱮᱫᱟ᱾ ᱟᱫᱚ ᱤᱱᱟᱹᱜ ᱜᱮ, ᱢᱟ ᱮᱱᱠᱷᱟᱱ ᱤᱧ ᱛᱮᱦᱮᱧ ᱥᱟᱱᱟᱢ ᱠᱚ ᱴᱷᱮᱱ ᱤᱠᱟᱹ ᱦᱟᱛᱟᱣ ᱠᱟᱛᱮᱫ ᱛᱮᱦᱮᱧᱟᱜ ᱱᱚᱣᱟ ᱜᱟᱞᱢᱟᱨᱟᱣ ᱫᱚᱧ ᱢᱩᱪᱟᱹᱫ ᱠᱮᱫᱟ᱾ ᱦᱟᱯᱮᱱ ᱫᱤᱱ ᱟᱨᱚ ᱡᱩᱫᱤ ᱵᱚᱱ ᱧᱟᱯᱟᱢᱟ, ᱛᱟᱦᱚᱞᱮ ᱠᱷᱟᱱ ᱩᱱ ᱥᱚᱢᱚᱭ ᱚᱱᱟ ᱠᱚᱨᱮᱱᱟᱜ ᱜᱟᱞᱢᱟᱨᱟᱣ ᱫᱚ ᱟᱨᱦᱚᱸ ᱱᱟᱯᱟᱭ ᱞᱮᱠᱟᱛᱮ ᱠᱤᱪᱷᱩ ᱡᱟᱜᱮᱧ ᱵᱟᱲᱟᱭᱟ ᱱᱟᱝ, ᱫᱚᱝ ᱞᱟᱜᱽᱲᱮ, ᱫᱚᱝ ᱞᱟᱜᱽᱲᱮ ᱤᱫᱤ ᱠᱟᱛᱮ, ᱫᱚᱝ ᱤᱫᱤ ᱠᱟᱛᱮ, ᱢᱟᱱᱮ ᱚᱠᱟ ᱠᱚ ᱛᱤᱱᱟᱹᱜ ᱢᱮᱱᱟᱜ ᱫᱚ, ᱤᱧ ᱫᱚ ᱛᱮᱦᱮᱧ ᱫᱷᱟᱹᱨᱤᱡ ᱛᱮ 12 ᱞᱮᱠᱟᱱ, 13 ᱞᱮᱠᱟᱱ ᱞᱟᱜᱽᱲᱮᱧ ᱧᱟᱢ ᱟᱠᱟᱫᱟ᱾ ᱟᱨ ᱛᱮᱦᱮᱧ ᱫᱷᱟᱹᱨᱤᱡ ᱛᱮ ᱢᱚᱬᱮ ᱜᱚᱴᱮᱱ ᱞᱮᱠᱟᱱ ᱨᱟᱦᱟ ᱠᱚ ᱟᱨ ᱤᱭᱟᱹ ᱠᱚ ᱮᱱᱮᱡ ᱥᱮᱨᱮᱧ ᱨᱮᱱᱟᱜ ᱫᱚᱝ ᱤᱧ ᱧᱟᱢ ᱟᱠᱟᱫᱟ᱾ ᱟᱨ ᱤᱧᱟᱹᱜ ᱞᱮᱠᱟᱛᱮᱧ ᱧᱟᱢ ᱟᱠᱟᱫᱟ᱾ ᱟᱨ ᱟᱨᱦᱚᱸ ᱡᱟᱦᱟᱸ ᱠᱚ ᱮᱱᱮᱡ ᱥᱮᱨᱮᱧ ᱢᱮᱱᱟᱜ ᱟᱱᱟᱝ, ᱚᱱᱟ ᱠᱚᱦᱚᱸ ᱠᱤᱱᱛᱩ ᱤᱧᱟᱹᱜ ᱢᱟᱱᱮ ᱟᱡ ᱠᱷᱚᱸᱫᱽᱨᱚᱸᱫᱽ ᱞᱮᱠᱟᱛᱤᱧ ᱧᱟᱢ ᱤᱫᱤ ᱠᱟᱫᱟ᱾ ᱮᱵᱚᱝ ᱚᱸᱰᱮ ᱫᱚ ᱨᱟᱦᱟ ᱟᱨ ᱥᱟᱣᱩᱱᱰ, ᱱᱚᱣᱟ ᱵᱟᱨᱭᱟ ᱠᱟᱞᱮᱠᱥᱚᱱ ᱨᱮᱱᱟᱜ ᱤᱧ ᱨᱤᱠᱟᱹ ᱠᱟᱫᱟ᱾ ᱮᱵᱚᱝ ᱚᱸᱰᱮ ᱤᱧ ᱞᱮᱠᱟᱛᱮ ᱦᱩᱭᱩᱜ ᱠᱟᱱᱟ ᱥᱮ ᱵᱟᱝ ᱦᱩᱭ ᱠᱟᱱᱟ, ᱱᱚᱰᱮ ᱫᱚᱧ ᱧᱮᱞ ᱟᱱᱟᱝ ᱡᱮ ᱵᱟᱨᱭᱟ ᱥᱟᱣᱩᱱᱰ ᱠᱤᱱᱛᱩ ᱚᱱᱟ ᱡᱟᱦᱟᱸ ᱟᱹᱫᱤᱢ ᱥᱟᱣᱩᱱᱰ ᱟᱨ ᱱᱤᱛᱚᱜᱟᱜ ᱥᱟᱣᱩᱱᱰ, ᱱᱚᱜᱼᱚ ᱱᱟ ᱥᱟᱣᱩᱱᱰ ᱵᱟᱨᱭᱟ ᱠᱤᱱᱛᱩ ᱟᱹᱰᱤ ᱡᱳᱨ ᱜᱮᱯ ᱨᱮ ᱦᱤᱡᱩᱜ ᱠᱟᱱᱟ, ᱟᱹᱰᱤ ᱡᱳᱨ ᱜᱮᱯ ᱨᱮ ᱦᱮᱡ ᱟᱠᱟᱱᱟ᱾ ᱮᱱᱟᱝᱟᱜ ᱥᱟᱣᱩᱱᱰ ᱫᱚ ᱟᱞᱟᱫᱟ ᱜᱮ ᱛᱟᱦᱮᱸ ᱠᱟᱱᱟ, ᱱᱤᱛᱚᱜᱟᱜ ᱥᱟᱣᱩᱱᱰ ᱫᱚ ᱠᱟᱹᱡ ᱟᱨᱦᱚᱸ ᱠᱟᱹᱡ ᱵᱚᱫᱚᱞ ᱧᱚᱜ ᱟᱠᱟᱱᱟ, ᱠᱤᱪᱷᱩ ᱱᱩᱛᱚᱱᱚᱛᱚ ᱪᱚᱴᱩᱞᱚᱛᱟ ᱦᱮᱡ ᱮᱱᱟ᱾ ᱮᱱᱟᱝᱟᱜ ᱪᱚᱴᱩᱞᱚᱛᱟ ᱫᱚ ᱮᱱᱟᱝᱟᱜ ᱫᱚ ᱵᱟᱝ, ᱮᱱᱟᱝ ᱫᱚ ᱫᱷᱤᱨᱚ ᱜᱚᱛᱤ ᱤᱭᱟᱹ ᱨᱮᱱᱟᱜ ᱢᱤᱫᱴᱟᱝ ᱥᱟᱣᱩᱱᱰ ᱛᱟᱦᱮᱸ ᱠᱟᱱᱟ ᱮᱱᱮᱡ ᱥᱮᱨᱮᱧ ᱨᱮ᱾ ᱱᱤᱛᱚᱜ ᱫᱚ ᱟᱥᱛᱮ ᱟᱥᱛᱮ ᱪᱚᱴᱩᱞᱚᱛᱟ ᱢᱟᱹᱱᱢᱤ ᱠᱚ ᱪᱟᱦᱤᱫᱟ ᱞᱮᱠᱟᱛᱮ ᱠᱷᱚᱡᱚᱜ ᱠᱟᱱᱟ ᱠᱚ, ᱚᱱᱠᱟ ᱧᱮᱞᱚᱜᱚᱜ ᱠᱟᱱᱟ᱾ ᱟᱫᱚ ᱢᱟ ᱮᱱᱠᱷᱟᱱ ᱵᱮᱥᱤ ᱠᱟᱛᱷᱟ ᱫᱚ ᱵᱟᱹᱧ ᱞᱟᱹᱭᱫᱟ᱾ ᱥᱟᱱᱟᱢ ᱠᱚ ᱡᱚᱦᱟᱨ ᱥᱮ ᱥᱟᱨᱦᱟᱣ ᱪᱟᱞ ᱠᱟᱛᱮ ᱜᱮ ᱛᱮᱦᱮᱧᱟᱜ ᱠᱟᱛᱷᱟ ᱫᱚ ᱱᱮᱰᱮ ᱜᱮᱧ ᱢᱩᱪᱟᱹᱫ ᱮᱫᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾